ᱟᱵᱚᱨᱮᱱ ᱠᱩᱲᱤ ᱜᱤᱫᱽᱨᱟᱹ ᱠᱚ 8-9 ᱠᱞᱟᱥ ᱠᱚ ᱯᱟᱲᱦᱟᱜ ᱠᱟᱱᱟ ᱟᱨ ᱩᱱᱠᱩ ᱨᱮᱱ ᱜᱚ ᱵᱟᱵᱟ ᱠᱚ ᱡᱟᱶᱟᱭ ᱯᱟᱸᱡᱟ ᱠᱚ ᱮᱦᱚᱵ ᱮᱫᱟ᱾ ᱚᱱᱟ ᱠᱚᱫᱚ ᱵᱟᱹᱜᱤᱭᱟᱜ ᱯᱮ ᱱᱤᱛ ᱫᱚ᱾ ᱟᱵᱚᱨᱮᱱ ᱩᱱᱠᱩ ᱜᱤᱫᱟᱹᱨ ᱠᱚ ᱞᱟᱹᱜᱤᱫ ᱚᱞᱚᱜ ᱯᱟᱲᱦᱟᱜ ᱨᱮᱭᱟᱜ ᱥᱟᱱᱟᱢ ᱡᱤᱢᱢᱟ ᱥᱚᱨᱠᱟᱨᱮ ᱨᱟᱠᱟᱵᱟ, ᱚᱱᱟ ᱠᱟᱹᱱᱩᱱ ᱤᱧ ᱵᱮᱱᱟᱣᱟᱫ ᱯᱮᱭᱟ᱾ ᱤᱧᱡᱤᱱᱤᱭᱟᱨ, ᱰᱚᱠᱴᱚᱨ, ᱣᱟᱹᱠᱤᱞ, ᱡᱟᱜᱮ ᱵᱮᱱᱟᱣ ᱥᱟᱱᱟᱭᱮᱫ ᱯᱮᱭᱟ, ᱱᱟᱨᱥ ᱵᱮᱱᱟᱣ ᱥᱟᱱᱟᱭᱮᱫ ᱯᱮᱭᱟ, ᱚᱱᱟ ᱠᱚ ᱞᱟᱹᱜᱤᱫ ᱥᱟᱱᱟᱢ ᱯᱚᱭᱥᱟ ᱥᱚᱨᱠᱟᱨᱮ ᱮᱢᱚᱜᱼᱟ᱾ ᱟᱨ ᱟᱵᱚᱨᱮᱱ ᱠᱩᱲᱤ ᱜᱤᱫᱽᱨᱟᱹ ᱛᱟᱠᱚ ᱢᱚᱡᱽ ᱠᱚ ᱯᱟᱲᱦᱟᱣ ᱞᱮᱱᱠᱷᱟᱱ ᱱᱤᱥᱪᱤᱛ ᱨᱩᱯ ᱛᱮ ᱦᱤᱡᱩᱜ ᱟᱹᱱᱤᱡ ᱩᱱᱠᱩ ᱨᱮᱱ ᱜᱤᱫᱟᱹᱨ ᱯᱤᱫᱟᱹᱨ ᱦᱚᱸ ᱵᱩᱫᱽᱫᱷᱤᱢᱟᱱ ᱜᱤᱫᱟᱹᱨ ᱯᱤᱫᱟᱹᱨ ᱠᱚ ᱡᱚᱱᱢᱚᱜᱼᱟ᱾ ᱞᱟᱹᱭ ᱯᱮ, ᱦᱟᱴ ᱵᱟᱡᱟᱨ ᱨᱮ ᱧᱮᱞ ᱯᱮᱥᱮ, ᱠᱟᱹᱴᱤᱡ ᱠᱟᱹᱴᱤᱡ ᱴᱷᱮᱞᱟ ᱨᱮ ᱚᱱᱟ ᱜᱩᱯᱪᱩᱯ ᱟᱠᱷᱨᱤᱧ ᱟᱠᱷᱨᱤᱧ ᱠᱟᱛᱮ ᱦᱚᱲ ᱫᱩ ᱛᱟᱞᱟ ᱚᱲᱟᱜ ᱠᱚ ᱵᱮᱱᱟᱣ ᱮᱫᱟ᱾ ᱞᱮᱠᱤᱱ ᱟᱵᱚᱣᱟᱜ ᱠᱷᱮᱛ ᱵᱟᱹᱫᱽ ᱛᱟᱦᱮᱸ ᱠᱟᱛᱮ ᱦᱚᱸ ᱟᱵᱚ ᱨᱮᱸᱜᱮᱡ ᱛᱮ ᱜᱩᱡᱩᱜ ᱨᱮᱭᱟᱜ ᱦᱟᱞᱚᱛ ᱦᱩᱭᱩᱜ ᱠᱟᱱ ᱛᱟᱵᱚᱱᱟ᱾ ᱟᱨ ᱵᱤᱥᱮᱥ ᱠᱟᱨ ᱟᱵᱚᱨᱮᱱ ᱱᱚᱰᱮ ᱜᱚᱜᱚ ᱦᱚᱲ ᱠᱚ, ᱡᱟ ᱟᱯᱮ ᱦᱟᱺᱰᱤ ᱯᱟᱹᱣᱨᱟᱹ ᱫᱤᱯᱤᱞ ᱠᱟᱛᱮ ᱦᱟᱴ ᱵᱟᱡᱟᱨ ᱟᱨ ᱫᱟᱨᱮ ᱵᱩᱴᱟ ᱨᱮᱯᱮ ᱟᱠᱷᱨᱤᱧ ᱮᱫᱟ, ᱟᱯᱮ ᱟᱹᱰᱤ ᱜᱤᱧ ᱱᱮᱦᱚᱨ ᱟᱯᱮ ᱠᱟᱱᱟ, ᱱᱚᱣᱟ ᱦᱟᱺᱰᱤ ᱯᱟᱹᱣᱨᱟᱹ ᱫᱤᱯᱤᱞ ᱫᱚ ᱵᱟᱹᱜᱤᱭᱟᱜ ᱯᱮ᱾ ᱱᱚᱣᱟᱛᱮ ᱟᱵᱚᱣᱟᱜ ᱟᱹᱫᱤᱵᱟᱹᱥᱤ ᱥᱚᱢᱟᱡᱽ ᱯᱩᱨᱟᱹ ᱵᱟᱹᱲᱤᱡ ᱪᱟᱵᱟᱣ ᱟᱠᱟᱱᱟ᱾ ᱡᱩᱣᱟᱹᱱ ᱡᱩᱣᱟᱹᱱ ᱠᱚᱲᱟ ᱠᱚ ᱵᱟᱹᱲᱤᱡᱚᱜ ᱠᱟᱱ ᱛᱟᱵᱚᱱᱟ᱾ ᱟᱯᱮ ᱚᱱᱟ ᱦᱟᱺᱰᱤ ᱯᱟᱹᱣᱨᱟᱹ ᱨᱮᱭᱟᱜ ᱴᱩᱠᱩᱡ ᱜᱤᱰᱤ ᱯᱮ᱾ ᱟᱯᱮ ᱞᱟᱹᱜᱤᱫ ᱯᱷᱩᱞᱳ ᱡᱷᱟᱱᱳ ᱟᱥᱤᱨᱵᱟᱫᱽ ᱭᱳᱡᱽᱱᱟᱧ ᱞᱟᱹᱜᱩ ᱟᱠᱟᱫᱼᱟ᱾ ᱟᱯᱮ ᱦᱤᱡᱩᱜ ᱯᱮ, ᱡᱟᱜᱮ ᱠᱟᱹᱢᱤ ᱥᱟᱱᱟᱭᱮᱫ ᱯᱮᱭᱟ, ᱚᱱᱟ ᱞᱟᱹᱜᱤᱫ ᱯᱚᱭᱥᱟ ᱥᱚᱨᱠᱟᱨᱮ ᱜᱚᱲᱚ ᱟᱯᱮᱭᱟ᱾ ᱟᱨ ᱚᱱᱟ ᱭᱳᱡᱽᱱᱟ ᱫᱤᱯᱤᱞ ᱯᱮ, ᱧᱮᱞ ᱯᱮ ᱟᱵᱚᱣᱟᱜ ᱥᱚᱢᱟᱡᱽ ᱛᱤᱱᱟᱹᱜ ᱢᱚᱡᱽ ᱛᱮ ᱵᱚᱫᱚᱞᱚᱜᱼᱟ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱥᱟᱱᱛᱟᱲᱤ ᱛᱮ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱥᱟᱨᱱᱟ ᱠᱷᱚᱵᱚᱨ᱾ ᱥᱟᱵᱥᱠᱨᱟᱭᱤᱵ ᱞᱮᱠᱷᱟᱱ ᱠᱟᱹᱣᱰᱤ ᱫᱚ ᱵᱟᱝ ᱞᱟᱜᱟᱜᱼᱟ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱟᱯᱮ ᱠᱚ ᱛᱟᱞᱟᱨᱮ ᱥᱟᱨᱱᱟ ᱠᱷᱚᱵᱚᱨ᱾ ᱛᱮᱦᱮᱧ ᱱᱚᱰᱮ ᱱᱚᱣᱟ ᱟᱵᱚᱣᱟᱜ ᱯᱟᱛᱱᱟ ᱯᱨᱚᱠᱷᱚᱸᱰ ᱨᱮᱭᱟᱜ ᱠᱩᱸᱣᱟᱨᱯᱩᱨ ᱟᱛᱳ ᱨᱮᱭᱟᱜ ᱱᱚᱣᱟ ᱯᱷᱩᱴᱵᱚᱞ ᱴᱟᱺᱰᱤ ᱨᱮ ᱥᱚᱨᱠᱟᱨᱟᱜ ᱭᱳᱡᱽᱱᱟ ᱨᱮᱭᱟᱜ ᱯᱚᱨᱤᱥᱚᱢᱯᱚᱛᱛᱤ ᱦᱟᱹᱴᱤᱧ ᱠᱟᱨᱭᱚᱠᱨᱚᱢ ᱨᱮ ᱱᱚᱰᱮ ᱯᱮ ᱥᱚᱦᱚᱨ ᱥᱮᱴᱮᱨ ᱠᱟᱱ ᱱᱚᱣᱟ ᱟᱵᱚᱣᱟᱜ ᱟᱛᱳ ᱫᱤᱥᱚᱢ ᱠᱷᱚᱱ ᱟᱵᱚᱨᱮᱱ ᱪᱟᱥᱟᱵᱟᱥᱟ ᱦᱚᱲ ᱠᱚ, ᱟᱵᱚᱨᱮᱱ ᱜᱚ ᱵᱟᱵᱟ, ᱢᱤᱥᱨᱟ, ᱢᱟᱹᱡᱷᱤ ᱦᱟᱲᱟᱢ, ᱜᱩᱱᱤᱛ ᱱᱟᱭᱠᱮ ᱠᱚ, ᱟᱨ ᱛᱮᱦᱮᱧ ᱱᱚᱣᱟ ᱥᱚᱨᱠᱟᱨᱟᱜ ᱭᱳᱡᱽᱱᱟ ᱨᱮᱭᱟᱜ ᱞᱟᱵᱷ ᱯᱮ ᱧᱟᱢ ᱠᱟᱜᱼᱟ ᱩᱱᱠᱩ, ᱟᱨ ᱥᱟᱦᱮᱵᱽᱜᱚᱸᱡᱽ ᱡᱤᱞᱟ ᱨᱮᱱ ᱥᱟᱱᱟᱢ ᱥᱚᱨᱠᱟᱨᱤ ᱯᱚᱫᱟᱫᱷᱤᱠᱟᱨᱤ ᱠᱚ, ᱥᱟᱱᱟᱢ ᱠᱷᱚᱱ ᱯᱟᱹᱦᱤᱞ ᱟᱹᱞᱤᱧ ᱥᱮᱱ ᱠᱷᱚᱱ ᱟᱹᱰᱤ ᱟᱹᱰᱤ ᱥᱟᱨᱦᱟᱣ ᱟᱨ ᱜᱩᱱ ᱢᱟᱱᱟᱣ ᱡᱚᱦᱟᱨ ᱞᱤᱧ ᱮᱢᱟ ᱯᱮ ᱠᱟᱱᱟ᱾ ᱛᱮᱦᱮᱧ ᱠᱩᱸᱣᱟᱨᱯᱩᱨ ᱨᱮᱭᱟᱜ ᱱᱚᱣᱟ ᱠᱟᱨᱭᱚᱠᱨᱚᱢ ᱫᱚ ᱵᱤᱥᱮᱥ ᱨᱩᱯ ᱛᱮ ᱟᱯᱮ ᱠᱚ ᱦᱤᱨᱤ ᱵᱟᱲᱟ ᱞᱟᱹᱜᱤᱫ ᱤᱧ ᱦᱮᱡ ᱟᱠᱟᱱᱟ᱾ ᱤᱧ ᱱᱮᱛᱟᱨ ᱪᱮᱫᱟᱜ ᱠᱤ ᱯᱩᱨᱟᱹ ᱫᱤᱥᱚᱢ ᱵᱟᱠᱷᱨᱟ ᱟᱨ ᱯᱩᱨᱟᱹ ᱡᱷᱟᱲᱠᱷᱚᱸᱰ ᱫᱤᱥᱚᱢ ᱨᱮᱱ ᱦᱚᱲ ᱠᱚ ᱞᱟᱹᱜᱤᱫ ᱟᱨ ᱩᱱᱠᱩᱣᱟᱜ ᱡᱤᱢᱢᱮᱣᱟᱨᱤ ᱤᱧᱟᱹᱜ ᱛᱟᱨᱮᱱ ᱨᱮ ᱢᱮᱱᱟᱜ ᱛᱮ ᱯᱟᱹᱦᱤᱞ ᱞᱮᱠᱟ ᱟᱹᱛᱩ ᱟᱹᱛᱩ ᱫᱚ ᱵᱟᱹᱧ ᱫᱟᱬᱟ ᱫᱟᱲᱮᱭᱟᱜ ᱠᱟᱱᱟ᱾ ᱞᱮᱠᱤᱱ ᱛᱟᱣ ᱨᱮᱦᱚᱸ ᱛᱷᱚᱲᱟ ᱜᱟᱱ ᱦᱚᱸ ᱥᱚᱢᱚᱭᱤᱧ ᱧᱟᱢ ᱮᱫᱟ, ᱛᱚ ᱱᱚᱝᱠᱟ ᱜᱮ ᱢᱤᱫ ᱴᱷᱮᱱ ᱡᱟᱨᱣᱟ ᱠᱟᱛᱮ ᱟᱯᱮ ᱠᱚ ᱦᱤᱨᱤ ᱵᱟᱲᱟ, ᱟᱯᱮ ᱠᱚ ᱛᱷᱚᱲᱟ ᱧᱮᱞ ᱩᱯᱨᱩᱢ ᱵᱟᱲᱟ, ᱪᱮᱫ ᱞᱮᱠᱟ ᱵᱮᱥ ᱵᱟᱹᱲᱤᱡ ᱟᱹᱛᱩ ᱫᱤᱥᱚᱢ ᱠᱚ ᱢᱮᱱᱟᱜᱼᱟ ᱥᱮ ᱵᱟᱹᱱᱩᱜᱼᱟ, ᱱᱚᱣᱟ ᱠᱚ ᱵᱩᱡᱷᱟᱹᱣ ᱵᱟᱲᱟ ᱞᱟᱹᱜᱤᱫ ᱤᱧ ᱥᱮᱴᱮᱨᱚᱜ ᱠᱟᱱ ᱜᱮᱭᱟ᱾ ᱟᱨ ᱥᱟᱶ ᱥᱟᱶᱛᱮ ᱱᱚᱣᱟ ᱦᱚᱸᱧ ᱧᱮᱞ ᱮᱫᱟ ᱠᱤ ᱡᱚ ᱟᱯᱮ ᱞᱟᱹᱜᱤᱫ ᱤᱧ ᱠᱟᱹᱢᱤᱭᱮᱫᱟ, ᱟᱯᱮ ᱞᱟᱹᱜᱤᱫ ᱡᱟ ᱭᱳᱡᱽᱱᱟᱧ ᱵᱮᱱᱟᱣ ᱮᱫᱟ, ᱚᱱᱟ ᱭᱳᱡᱽᱱᱟ ᱨᱮᱭᱟᱜ ᱞᱟᱵᱷ ᱯᱮ ᱧᱟᱢ ᱮᱫᱟ ᱥᱮ ᱵᱟᱯᱮ ᱧᱟᱢ ᱮᱫᱟ᱾ ᱨᱟᱡᱽ ᱵᱷᱮᱜᱟᱨ ᱠᱟᱛᱮ ᱱᱚᱣᱟ ᱡᱷᱟᱲᱠᱷᱚᱸᱰ ᱫᱤᱥᱚᱢ ᱨᱮᱱ ᱟᱹᱛᱩ ᱦᱚᱲ ᱠᱚ ᱟᱭᱢᱟ ᱱᱚᱝᱠᱟ ᱢᱮᱱᱟᱜ ᱠᱚᱣᱟ, ᱡᱟ ᱦᱚᱲ ᱛᱤᱥ ᱦᱚᱸ ᱵᱞᱚᱠ ᱵᱟᱠᱚ ᱥᱮᱱ ᱠᱟᱱᱟ, ᱵᱞᱚᱠ ᱚᱯᱷᱤᱥ ᱪᱮᱫ ᱞᱮᱠᱟ ᱢᱮᱱᱟᱜᱼᱟ ᱚᱱᱟ ᱛᱤᱥ ᱦᱚᱸ ᱵᱟᱠᱚ ᱧᱮᱞ ᱟᱠᱟᱫ ᱛᱟᱦᱮᱸᱫ, BDO, CO, DC, SP ᱚᱠᱚᱭ ᱠᱟᱱᱟᱭ ᱛᱤᱥ ᱦᱚᱸ ᱵᱟᱠᱚ ᱧᱮᱞ ᱟᱠᱟᱫ ᱠᱚ ᱛᱟᱦᱮᱸᱫ᱾ ᱞᱮᱠᱤᱱ ᱡᱮᱭᱥᱮ ᱜᱮ ᱟᱵᱚᱣᱟᱜ ᱥᱚᱨᱠᱟᱨ ᱵᱮᱱᱟᱣ ᱮᱱᱟ, ᱟᱫᱚ ᱤᱧ ᱢᱤᱫᱴᱟᱝ ᱭᱳᱡᱽᱱᱟᱧ ᱪᱟᱹᱞᱩ ᱮᱦᱚᱵ ᱠᱮᱫᱟ ᱠᱤ ᱡᱮ ᱠᱟᱹᱢᱤ ᱞᱟᱹᱜᱤᱫ ᱟᱯᱮ ᱵᱞᱚᱠ ᱯᱨᱚᱠᱷᱚᱸᱰ ᱠᱟᱨᱭᱟᱞᱚᱭ ᱞᱟᱹᱜᱤᱫ ᱦᱤᱡᱩᱜ ᱥᱮᱱ ᱠᱟᱛᱮ ᱯᱮ ᱛᱷᱟᱠᱟᱣ ᱴᱷᱤᱠ ᱠᱟᱱᱟ ᱟᱨ ᱠᱟᱹᱢᱤ ᱦᱚᱸ ᱵᱟᱝ ᱵᱮᱱᱟᱜ ᱠᱟᱱᱟ, ᱚᱱᱟ ᱞᱟᱹᱜᱤᱫ ᱟᱨ ᱚᱱᱟ ᱠᱚ ᱠᱟᱹᱢᱤ ᱠᱚ ᱵᱮᱱᱟᱣ ᱞᱟᱹᱜᱤᱫ ᱤᱧ ᱟᱯᱮᱭᱟᱜ ᱯᱚᱧᱪᱟᱭᱮᱛ ᱨᱮ, ᱟᱯᱮᱭᱟᱜ ᱫᱩᱣᱟᱹᱨ ᱥᱩᱨ ᱨᱮ ᱱᱚᱝᱠᱟ ᱜᱮ ᱯᱟᱱᱰᱟᱞ ᱞᱟᱜᱟᱣ ᱞᱟᱜᱟᱣ ᱠᱟᱛᱮ ᱯᱚᱫᱟᱫᱷᱤᱠᱟᱨᱤ ᱠᱚᱧ ᱵᱷᱮᱡᱟ ᱞᱮᱫ ᱠᱚᱣᱟ᱾ ᱟᱨ ᱟᱭᱢᱟ ᱨᱮᱸᱜᱮᱡ ᱛᱮᱛᱟᱝ ᱠᱟᱛᱷᱟ ᱨᱮᱭᱟᱜ ᱫᱚᱨᱠᱷᱟᱥ ᱤᱧ ᱴᱷᱮᱱ ᱥᱮᱴᱮᱨ ᱮᱱᱟ᱾ ᱞᱟᱠᱷ ᱞᱟᱠᱷ ᱴᱟᱠᱟ, ᱞᱟᱠᱷ ᱞᱟᱠᱷ ᱫᱚᱨᱠᱷᱟᱥ ᱤᱧ ᱴᱷᱮᱱ ᱥᱮᱴᱮᱨ ᱮᱱᱟ᱾ ᱟᱨ ᱚᱱᱟ ᱥᱟᱱᱟᱢ ᱫᱚᱨᱠᱷᱟᱥ ᱟᱯᱮᱭᱟᱜ ᱠᱚ ᱢᱚᱴᱨᱟ ᱠᱟᱛᱮ ᱤᱧ ᱨᱟᱸᱪᱤᱧ ᱤᱫᱤ ᱠᱮᱫᱟ᱾ ᱢᱤᱢᱤᱫᱴᱟᱜ ᱠᱟᱛᱮ ᱟᱯᱮᱭᱟᱜ ᱚᱱᱟ ᱫᱚᱨᱠᱷᱟᱥ ᱨᱮᱭᱟᱜ ᱥᱚᱢᱚᱥᱭᱟ ᱨᱮᱭᱟᱜ ᱥᱚᱢᱟᱫᱷᱟᱱ ᱦᱚᱸ ᱩᱰᱩᱠ ᱤᱫᱤᱭᱮᱫᱟᱹᱧ᱾ ᱯᱟᱹᱦᱤᱞ ᱵᱚᱱ ᱧᱮᱞᱮᱫ ᱛᱟᱦᱮᱸᱫ, ᱟᱵᱚᱣᱟᱜ ᱫᱤᱥᱚᱢ ᱨᱮ, ᱟᱵᱚᱣᱟᱜ ᱜᱮ ᱟᱹᱛᱩ ᱠᱚᱨᱮ ᱜᱮ ᱢᱤᱫᱴᱟᱝ ᱵᱟᱨᱭᱟ ᱦᱟᱲᱟᱢ ᱵᱩᱲᱦᱤ ᱯᱮᱱᱥᱚᱱ ᱠᱚ ᱧᱟᱢᱮᱫ ᱛᱟᱦᱮᱸᱫ, ᱵᱟᱹᱠᱤ ᱦᱟᱲᱟᱢ ᱵᱩᱲᱦᱤ ᱫᱚ ᱮᱭᱥᱮ ᱜᱮ ᱯᱮᱱᱥᱚᱱ ᱨᱮᱭᱟᱜ ᱠᱟᱨᱰ ᱵᱮᱱᱟᱣ ᱞᱟᱹᱜᱤᱫ ᱡᱟᱦᱟᱱ ᱫᱟᱞᱟᱞᱟᱜ ᱪᱟᱠᱠᱟᱨ ᱨᱮᱠᱚ ᱯᱷᱟᱸᱥᱟᱜ ᱠᱟᱱ ᱛᱟᱦᱮᱸᱫ, ᱡᱟᱦᱟᱱ ᱵᱞᱚᱠ ᱨᱮ ᱦᱮᱡ ᱥᱮᱱ ᱠᱟᱛᱮ ᱠᱚ ᱴᱷᱟᱠᱟᱣ ᱴᱷᱤᱠ ᱠᱟᱱ ᱛᱟᱦᱮᱸᱫ᱾ ᱚᱱᱠᱟᱜᱮ ᱟᱭᱢᱟ ᱟᱵᱚᱨᱮᱱ ᱵᱤᱠᱞᱟᱝ ᱦᱚᱲ ᱠᱚ ᱯᱮᱱᱥᱚᱱ ᱞᱟᱹᱜᱤᱫ ᱦᱟᱸᱰᱮ ᱱᱚᱰᱮ ᱠᱚ ᱧᱤᱨᱟᱜ ᱠᱟᱱ ᱛᱟᱦᱮᱸᱫ, ᱞᱮᱠᱤᱱ ᱯᱮᱱᱥᱚᱱ ᱵᱟᱝ ᱧᱟᱢᱚᱜ ᱠᱟᱱ ᱛᱟᱦᱮᱸᱫ᱾ ᱢᱤᱫᱴᱟᱝ ᱵᱟᱨᱭᱟ ᱦᱚᱲ ᱠᱚ ᱧᱟᱢᱮᱫ ᱛᱟᱦᱮᱸᱫ, ᱵᱟᱹᱠᱤ ᱦᱚᱲ ᱫᱚ ᱵᱟᱠᱚ ᱧᱟᱢᱮᱫ ᱛᱟᱦᱮᱸᱫ᱾ ᱚᱱᱟ ᱦᱟᱞ ᱜᱮ ᱱᱚᱣᱟ ᱫᱤᱥᱚᱢ ᱨᱮ ᱟᱵᱚᱨᱮᱱ ᱨᱟᱺᱰᱤ ᱜᱚᱜᱚ ᱦᱚᱲ ᱠᱚᱣᱟᱜ ᱦᱚᱸ ᱛᱟᱦᱮᱸ ᱞᱮᱱᱟ᱾ ᱯᱮ ᱯᱩᱱ ᱢᱚᱬᱮ ᱦᱚᱲ ᱯᱮᱱᱥᱚᱱ ᱠᱚ ᱧᱟᱢᱮᱫ ᱛᱟᱦᱮᱸᱫ, ᱵᱟᱹᱠᱤ ᱦᱚᱲ ᱫᱚ ᱵᱟᱠᱚ ᱧᱟᱢᱮᱫ ᱛᱟᱦᱮᱸᱫ᱾ ᱛᱚ ᱟᱯᱮᱭᱟᱜ ᱱᱚᱣᱟ ᱫᱚᱨᱠᱷᱟᱥ ᱠᱚ ᱚᱸᱰᱮ ᱡᱟᱵ ᱞᱮ ᱪᱷᱟᱸᱴᱟᱣ ᱠᱮᱫᱟ ᱟᱨ ᱞᱮ ᱧᱮᱞ ᱠᱮᱫᱟ ᱠᱤ ᱟᱨᱮ ᱤᱱᱟᱹᱜ ᱥᱟᱺᱜᱤᱧ, ᱤᱱᱟᱹᱜ ᱟᱭᱢᱟ ᱫᱚᱨᱠᱷᱟᱥ ᱯᱮᱱᱥᱚᱱ ᱞᱟᱹᱜᱤᱫ ᱦᱮᱡ ᱟᱠᱟᱱᱟ, ᱛᱚ ᱢᱤᱫᱴᱟᱝ ᱠᱟᱹᱱᱩᱱᱤᱧ ᱵᱮᱱᱟᱣ ᱠᱮᱫᱟ᱾ ᱟᱨ ᱱᱚᱝᱠᱟ ᱠᱟᱹᱱᱩᱱᱤᱧ ᱵᱮᱱᱟᱣ ᱠᱮᱫᱟ ᱠᱤ ᱱᱚᱣᱟ ᱫᱤᱥᱚᱢ ᱨᱮ ᱡᱟᱦᱟᱸ ᱛᱤᱱᱟᱹᱜ ᱟᱵᱚᱨᱮᱱ ᱦᱟᱲᱟᱢ ᱵᱩᱲᱦᱤ ᱢᱮᱱᱟᱜ ᱠᱚᱣᱟ, ᱡᱟ ᱦᱚᱲ ᱠᱚᱣᱟᱜ 60 ᱵᱚᱪᱷᱚᱨ ᱠᱷᱚᱱ ᱡᱟᱹᱥᱛᱤ ᱦᱩᱭᱱᱟ, ᱩᱱᱠᱩ ᱥᱟᱱᱟᱢ ᱠᱚ ᱯᱮᱱᱥᱚᱱ ᱵᱚᱱ ᱮᱢᱟ ᱠᱚᱣᱟ᱾ ᱟᱨ ᱱᱤᱛ ᱧᱮᱞ ᱯᱮ, ᱢᱚᱴᱟᱢᱩᱴᱤ ᱥᱟᱱᱟᱢ ᱦᱟᱲᱟᱢ ᱵᱩᱲᱦᱤ ᱟᱵᱚᱨᱮᱱ ᱟᱛᱩ ᱨᱮᱱ ᱠᱚ ᱯᱮᱱᱥᱚᱱ ᱠᱚ ᱧᱟᱢ ᱮᱫᱟ᱾ ᱯᱟᱹᱦᱤᱞ ᱠᱟᱹᱱᱩᱱ ᱛᱟᱦᱮᱸ ᱞᱮᱱᱟ ᱠᱤ 40 ᱵᱚᱪᱷᱚᱨ ᱡᱟ ᱜᱚᱜᱚ ᱦᱚᱲ ᱠᱚ ᱨᱟᱺᱰᱤ ᱠᱟᱱᱟ, ᱩᱱᱠᱩ ᱜᱮ ᱯᱮᱱᱥᱚᱱ ᱠᱚ ᱧᱟᱢᱮᱫ ᱛᱟᱦᱮᱸᱫ᱾ ᱟᱫᱚ ᱱᱚᱣᱟ ᱵᱤᱫᱷᱣᱟ ᱯᱮᱱᱥᱚᱱ ᱨᱮᱭᱟᱜ ᱥᱚᱢᱚᱭ ᱛᱚ ᱵᱟᱝ ᱦᱩᱭᱩᱜ ᱠᱟᱱᱟ, ᱵᱟᱝ ᱛᱟᱦᱮᱱ ᱠᱟᱱᱟ ᱥᱮ ᱵᱷᱟᱭ᱾ ᱚᱠᱟ ᱦᱤᱞᱳᱜ ᱩᱱᱤ ᱵᱤᱫᱷᱣᱟ ᱟᱭ, ᱨᱟᱺᱰᱤ ᱟᱭ, ᱚᱠᱚᱭ ᱢᱮᱱ ᱫᱟᱲᱮᱭᱟᱜᱼᱟ? ᱦᱩᱭ ᱫᱟᱲᱮᱭᱟᱜᱼᱟ ᱵᱟᱯᱞᱟ ᱯᱚᱨᱮ ᱢᱤᱫ ᱢᱟᱹᱦᱱᱟᱹ ᱜᱮ ᱵᱟᱫ ᱩᱱᱤ ᱡᱟᱦᱟᱸ ᱞᱮᱠᱟᱛᱮ ᱩᱱᱤ ᱡᱩᱲᱤ ᱵᱟᱹᱲᱤᱡ ᱮᱱᱟᱭ, ᱛᱚ ᱯᱮᱱᱥᱚᱱ ᱩᱱᱤ ᱵᱟᱭ ᱧᱟᱢᱮᱫ ᱛᱟᱦᱮᱸᱫ᱾ ᱟᱫᱚ ᱚᱱᱟ ᱠᱟᱹᱱᱩᱱᱤᱧ ᱵᱚᱫᱚᱞ ᱠᱮᱫᱟ᱾ ᱡᱟ ᱦᱤᱞᱳᱜ ᱠᱷᱚᱱ ᱜᱮ ᱡᱟ ᱦᱚᱲ ᱜᱚᱜᱚ ᱦᱚᱲ ᱠᱚ ᱱᱚᱝᱠᱟᱜᱼᱟ, ᱩᱱᱠᱩ ᱥᱟᱱᱟᱢ ᱯᱮᱱᱥᱚᱱᱤᱧ ᱮᱢᱟ ᱠᱚᱣᱟ᱾ ᱟᱨ ᱱᱤᱛ ᱯᱟᱸᱡᱟ ᱠᱟᱛᱮ ᱵᱟᱯᱮ ᱧᱟᱢ ᱫᱟᱲᱮᱭᱟᱠᱚᱣᱟ ᱠᱤ ᱱᱚᱣᱟ ᱫᱤᱥᱚᱢ ᱨᱮ ᱚᱠᱚᱭ ᱨᱟᱺᱰᱤ ᱜᱚᱜᱚ ᱦᱚᱲ ᱯᱮᱱᱥᱚᱱ ᱵᱟᱠᱚ ᱧᱟᱢ ᱮᱫᱟ᱾ ᱚᱱᱟ ᱠᱟᱹᱱᱩᱱᱤᱧ ᱵᱮᱱᱟᱣᱟᱫ ᱯᱮᱭᱟ᱾ ᱚᱱᱠᱟ ᱜᱮ ᱵᱤᱠᱞᱟᱝ ᱠᱚ ᱞᱟᱹᱜᱤᱫ ᱥᱚᱨᱠᱟᱨ ᱢᱤᱫᱴᱟᱝ ᱠᱟᱹᱱᱩᱱᱮ ᱵᱮᱱᱟᱣ ᱟᱠᱟᱫ ᱛᱟᱦᱮᱸᱫ ᱠᱤ ᱱᱤᱱᱟᱹᱜ ᱦᱚᱲ ᱜᱮ ᱯᱮᱱᱥᱚᱱᱤᱧ ᱮᱢᱟ ᱠᱚᱣᱟ, ᱚᱱᱟ ᱠᱷᱚᱱ ᱡᱟᱹᱥᱛᱤ ᱵᱟᱹᱧ ᱮᱢᱟ ᱠᱚᱣᱟ᱾ ᱞᱮᱠᱤᱱ ᱱᱚᱣᱟ ᱫᱤᱥᱚᱢ ᱨᱮ ᱵᱤᱠᱞᱟᱝ ᱜᱤᱫᱟᱹᱨ ᱠᱚ, ᱠᱚᱲᱟ ᱠᱩᱲᱤ ᱠᱚ ᱟᱭᱢᱟ ᱢᱮᱱᱟᱜ ᱠᱚᱣᱟ᱾ ᱟᱭᱢᱟ ᱦᱟᱲᱟᱢ ᱦᱟᱲᱟᱢ ᱠᱚᱦᱚᱸ ᱢᱮᱱᱟᱜ ᱠᱚᱣᱟ᱾ ᱟᱫᱚ ᱚᱱᱟ ᱠᱟᱹᱱᱩᱱ ᱦᱚᱧ ᱡᱩᱛ ᱠᱮᱫᱟ᱾ ᱟᱫᱚ ᱱᱚᱝᱠᱟ ᱠᱟᱹᱱᱩᱱ ᱤᱧ ᱵᱮᱱᱟᱣᱟᱫ ᱯᱮᱭᱟ ᱠᱤ ᱡᱟᱜᱮ ᱱᱚᱣᱟ ᱫᱤᱥᱚᱢ ᱨᱮ ᱵᱤᱠᱞᱟᱝ ᱦᱚᱲ ᱢᱮᱱᱟᱜ ᱠᱚᱣᱟ, ᱠᱟᱹᱴᱤᱡ ᱢᱟᱨᱟᱝ, ᱦᱟᱲᱟᱢ ᱵᱩᱲᱦᱤ, ᱡᱩᱣᱟᱹᱱ ᱫᱟᱲᱮ, ᱡᱟᱦᱟᱸ ᱛᱤᱱᱟᱹᱜ ᱢᱮᱱᱟᱜ ᱠᱚᱣᱟ, ᱥᱟᱱᱟᱢ ᱠᱚ ᱯᱮᱱᱥᱚᱱ ᱤᱧ ᱮᱢᱟ ᱠᱚᱣᱟ᱾ ᱟᱨ ᱱᱤᱛ ᱢᱤᱫᱴᱟᱝ ᱦᱚᱸ ᱵᱤᱱᱟ ᱯᱮᱱᱥᱚᱱ ᱣᱟᱞᱟ ᱦᱟᱲᱟᱢ ᱵᱩᱲᱦᱤ ᱵᱟᱢ ᱧᱟᱢ ᱠᱚᱣᱟ᱾ ᱚᱱᱟ ᱠᱟᱹᱱᱩᱱ ᱤᱧ ᱵᱮᱱᱟᱣᱟᱫ ᱯᱮᱭᱟ᱾ ᱟᱨ ᱡᱟᱦᱟᱸ ᱞᱮᱠᱟ ᱱᱤᱛ ᱦᱚᱲ ᱠᱚ ᱦᱟᱲᱟᱢ ᱤᱫᱤᱜ ᱠᱟᱱᱟ, ᱩᱱᱠᱩ ᱦᱚᱸ ᱯᱮᱱᱥᱚᱱ ᱠᱚ ᱧᱟᱢ ᱤᱫᱤᱭᱮᱫᱟ᱾ ᱛᱚ ᱚᱱᱠᱟ ᱟᱭᱢᱟ ᱡᱤᱱᱤᱥ᱾ ᱟᱨ ᱱᱤᱛ ᱤᱧ ᱦᱚᱞᱟ ᱜᱮ ᱱᱚᱰᱮᱧ ᱦᱮᱡ ᱟᱠᱟᱱᱟ᱾ ᱯᱟᱹᱦᱤᱞ ᱥᱩᱱᱫᱚᱨ ᱯᱟᱦᱟᱲᱤ ᱨᱤᱧ ᱥᱮᱱ ᱞᱮᱱᱟ, ᱯᱷᱤᱨ ᱵᱳᱨᱤᱭᱳᱧ ᱥᱮᱱ ᱞᱮᱱᱟ, ᱵᱟᱨᱦᱮᱴ, ᱛᱮᱦᱮᱧ ᱟᱯᱮᱭᱟᱜ ᱱᱚᱰᱮ ᱯᱟᱛᱱᱟ ᱯᱨᱚᱠᱷᱚᱸᱰ ᱤᱧ ᱦᱮᱡ ᱟᱠᱟᱱᱟ᱾ ᱟᱨ ᱢᱚᱴᱟᱢᱩᱴᱤᱧ ᱧᱮᱞ ᱮᱫᱟ ᱠᱤ ᱱᱤᱭᱟᱹ ᱵᱟᱨ ᱫᱚ ᱠᱷᱮᱛ ᱠᱚᱫᱚ ᱦᱟᱹᱨᱭᱟᱹᱲ ᱜᱮ ᱧᱮᱞᱚᱜ ᱠᱟᱱ ᱛᱟᱵᱚᱱᱟ᱾ ᱯᱟᱨᱚᱢᱮᱱ ᱵᱚᱪᱷᱚᱨ ᱯᱮ ᱵᱟᱲᱟᱭ ᱜᱮᱭᱟ, ᱫᱟᱜ ᱵᱟᱝᱛᱮ ᱦᱩᱲᱩ ᱠᱚᱦᱚᱸ ᱨᱚᱦᱚᱭ ᱵᱟᱝ ᱦᱩᱭ ᱞᱮᱱᱟ᱾ ᱠᱚᱢ ᱥᱮ ᱠᱚᱢ ᱱᱤᱭᱟᱹ ᱵᱟᱨ ᱦᱩᱲᱩ ᱛᱚ ᱨᱚᱦᱚᱭ ᱦᱩᱭ ᱠᱟᱱᱟ, ᱞᱮᱠᱤᱱ ᱡᱟᱦᱟᱸ ᱞᱮᱠᱟ ᱡᱚᱞᱵᱟᱭᱩ ᱯᱚᱨᱤᱵᱚᱨᱛᱚᱱᱚᱜ ᱠᱟᱱᱟ, ᱡᱟᱦᱟᱸ ᱞᱮᱠᱟ ᱫᱟᱜ ᱥᱤᱛᱩᱝ ᱨᱮᱭᱟᱜ ᱢᱳᱥᱚᱢ ᱨᱮ ᱯᱚᱨᱤᱵᱚᱨᱛᱚᱱ ᱦᱩᱭᱩᱜ ᱠᱟᱱᱟ, ᱚᱠᱟᱨᱮ ᱫᱟᱜ ᱮᱫᱟᱭ, ᱚᱠᱟᱨᱮ ᱵᱟᱭ ᱫᱟᱜ ᱮᱫᱟ, ᱚᱠᱟᱨᱮ ᱠᱚᱢᱮ ᱫᱟᱜ ᱮᱫᱟ, ᱚᱠᱟᱨᱮ ᱡᱟᱹᱥᱛᱤ ᱫᱟᱜ ᱮᱫᱟᱭ, ᱟᱵᱚᱨᱮᱱ ᱪᱟᱥᱟᱵᱟᱥᱟ ᱦᱚᱲ ᱠᱚ ᱟᱹᱰᱤ ᱪᱤᱱᱛᱟ ᱨᱮ ᱢᱮᱱᱟᱜ ᱠᱚᱣᱟ᱾ ᱡᱷᱟᱲᱠᱷᱚᱸᱰ ᱨᱮᱦᱚᱸ ᱟᱫᱷᱟ ᱡᱷᱟᱲᱠᱷᱚᱸᱰ ᱨᱮ ᱫᱟᱜ ᱟᱠᱟᱫ, ᱟᱫᱷᱟ ᱡᱷᱟᱲᱠᱷᱚᱸᱰ ᱨᱮ ᱫᱟᱜ ᱵᱟᱭ ᱫᱟᱜ ᱟᱠᱟᱫ, ᱟᱫᱷᱟ ᱨᱮ ᱠᱚᱢᱮ ᱫᱟᱜ ᱟᱠᱟᱫ, ᱟᱫᱷᱟ ᱨᱮ ᱡᱟᱹᱥᱛᱤ ᱫᱟᱜ ᱟᱠᱟᱫ᱾ ᱟᱞᱮ ᱦᱚᱸ ᱟᱹᱰᱤ ᱪᱤᱱᱛᱟ ᱨᱮ ᱢᱮᱱᱟᱜ ᱞᱮᱭᱟ, ᱞᱮᱠᱤᱱ ᱟᱞᱮ ᱞᱟᱜᱟᱛᱟᱨ ᱱᱚᱣᱟ ᱠᱚᱞᱮ ᱧᱮᱞ ᱮᱫᱟ᱾ ᱱᱤᱛ ᱦᱩᱲᱩ ᱢᱟ ᱯᱮ ᱨᱚᱦᱚᱭ ᱠᱮᱫ ᱜᱮᱭᱟ, ᱞᱮᱠᱤᱱ ᱦᱩᱲᱩ ᱜᱮᱞᱮᱜᱼᱟ ᱥᱮ ᱵᱟᱝ ᱜᱮᱞᱮᱜᱼᱟ, ᱱᱚᱣᱟ ᱦᱤᱡᱩᱜ ᱥᱚᱢᱚᱭ ᱨᱮ ᱧᱮᱞ ᱦᱩᱭᱩᱜ ᱛᱟᱵᱚᱱᱟ᱾ ᱟᱨᱦᱚᱸ ᱪᱟᱸᱫᱚ ᱵᱚᱸᱜᱟᱭ ᱜᱚᱲᱚ ᱟᱵᱚᱱ ᱠᱟᱱᱟ ᱥᱮ ᱵᱟᱭ ᱜᱚᱲᱚ ᱟᱵᱚᱱ ᱠᱟᱱᱟ᱾ ᱚᱱᱟ ᱨᱮᱦᱚᱸ ᱤᱧᱟᱹᱜ ᱪᱤᱱᱛᱟ ᱢᱮᱱᱟᱜᱼᱟ ᱠᱤ ᱪᱮᱫ ᱞᱮᱠᱟ ᱪᱚ ᱜᱟᱯᱟ ᱥᱚᱢᱚᱭ ᱦᱤᱡᱩᱜ ᱛᱟᱵᱚᱱᱟ, ᱚᱱᱠᱟ ᱠᱟᱹᱢᱤ ᱦᱩᱭᱩᱜ ᱛᱟᱵᱚᱱᱟ᱾ ᱞᱮᱠᱤᱱ ᱟᱯᱮ ᱢᱤᱫᱴᱟᱝ ᱵᱟᱨᱭᱟ ᱠᱟᱛᱷᱟᱧ ᱞᱟᱹᱭ ᱥᱚᱫᱚᱨ ᱟᱯᱮ ᱠᱟᱱᱟ ᱠᱤ ᱟᱵᱚᱣᱟᱜ ᱚᱛ ᱦᱟᱥᱟ ᱡᱟᱭᱜᱟ ᱢᱮᱱᱟᱜᱼᱟ, ᱠᱚᱢ ᱵᱮᱥᱤ ᱡᱟᱦᱟᱸ ᱜᱮ ᱢᱮᱱᱟᱜᱼᱟ, ᱟᱨ ᱟᱵᱚᱨᱮᱱ ᱪᱟᱥᱟᱵᱟᱥᱟ ᱦᱚᱲ ᱠᱚ ᱮᱠᱷᱮᱱ ᱱᱚᱣᱟ ᱫᱟᱜ ᱫᱤᱱ ᱨᱮᱭᱟᱜ ᱟᱥᱨᱟ ᱛᱮᱠᱚ ᱪᱟᱥᱟᱵᱟᱥᱟ ᱵᱟᱲᱟᱭᱮᱫᱟ, ᱦᱩᱲᱩ ᱠᱚᱠᱚ ᱨᱚᱦᱚᱭ ᱵᱟᱲᱟᱭᱮᱫᱟ ᱮᱠᱷᱮᱱ, ᱟᱨ ᱵᱟᱠᱤ ᱥᱚᱢᱚᱭ ᱫᱚ ᱚᱱᱟ ᱠᱷᱮᱛ ᱵᱟᱹᱫᱽ ᱫᱚ ᱠᱷᱟᱹᱞᱤ ᱛᱟᱦᱮᱱ ᱠᱟᱱ ᱛᱟᱵᱚᱱᱟ᱾ ᱚᱱᱟ ᱞᱟᱹᱜᱤᱫ ᱤᱧ ᱟᱯᱮ ᱞᱟᱹᱜᱤᱫ ᱵᱮᱠᱚᱞᱯᱤᱠ ᱪᱟᱥᱟᱵᱟᱥᱟ ᱨᱮᱭᱟᱜ ᱦᱚᱸ ᱢᱤᱫᱴᱟᱝ ᱭᱳᱡᱚᱱᱟᱧ ᱵᱮᱱᱟᱣ ᱟᱠᱟᱫᱼᱟ᱾ ᱟᱯᱮ ᱯᱮ ᱟᱸᱡᱚᱢ ᱟᱠᱟᱫᱼᱟ, ᱵᱤᱨᱥᱟ ᱦᱚᱨᱤᱛ ᱜᱨᱟᱢ ᱭᱳᱡᱚᱱᱟ ᱢᱤᱫᱴᱟᱝ ᱭᱳᱡᱚᱱᱟᱧ ᱪᱟᱹᱞᱩ ᱟᱠᱟᱫᱼᱟ᱾ ᱚᱱᱟᱛᱮ ᱟᱯᱮ ᱟᱯᱱᱟᱨ ᱠᱷᱮᱛ ᱵᱟᱹᱫᱽ ᱨᱮ ᱡᱚ ᱟᱱᱟᱜ ᱫᱟᱨᱮ ᱯᱮ ᱨᱚᱦᱚᱭ ᱫᱟᱲᱮᱭᱟᱜᱼᱟ᱾ ᱪᱟᱦᱮ ᱩᱞ ᱫᱟᱨᱮᱢ ᱢᱮᱱ, ᱪᱟᱦᱮ ᱠᱟᱱᱴᱷᱟᱲ ᱫᱟᱨᱮᱢ ᱢᱮᱱ, ᱪᱟᱦᱮ ᱟᱨᱚ ᱟᱭᱢᱟ ᱞᱮᱠᱟᱱ ᱯᱟᱯᱤᱛᱟ ᱫᱟᱨᱮ ᱯᱮ ᱢᱮᱱ, ᱟᱨᱚ ᱟᱭᱢᱟ ᱞᱮᱠᱟᱱ ᱫᱟᱨᱮ ᱠᱚ ᱢᱮᱱᱟᱜᱼᱟ᱾ ᱱᱮᱛᱟᱨ ᱢᱤᱫᱴᱟᱝ ᱚᱱᱟ ᱦᱟᱱᱛᱮ ᱠᱚ ᱠᱟᱹᱢᱤᱭᱮᱫᱟ, ᱨᱟᱸᱪᱤ ᱠᱷᱚᱱ ᱪᱮᱛᱟᱱ ᱯᱟᱞᱟᱢᱩ, ᱜᱩᱢᱞᱟ, ᱥᱤᱢᱰᱮᱜᱟ, ᱠᱷᱩᱸᱴᱤ ᱥᱮᱱ, ᱚᱱᱛᱮ ᱦᱚᱸ ᱟᱹᱰᱤ ᱠᱚᱢᱮ ᱫᱟᱜ ᱵᱟᱲᱟᱭᱮᱫᱟ᱾ ᱛᱚ ᱚᱸᱰᱮ ᱨᱮᱱ ᱪᱟᱥᱟᱵᱟᱥᱟ ᱦᱚᱲ ᱠᱚ ᱟᱯᱱᱟᱨ ᱠᱷᱮᱛ ᱠᱚᱨᱮ ᱱᱮᱛᱟᱨ ᱦᱩᱲᱩ ᱠᱚ ᱨᱚᱦᱚᱭ ᱵᱟᱹᱜᱤ ᱠᱟᱛᱮ ᱱᱮᱛᱟᱨ ᱮᱴᱟᱜ ᱞᱮᱠᱟᱱᱟᱜ ᱢᱤᱫᱴᱟᱝ ᱫᱟᱨᱮ ᱠᱚ ᱞᱟᱜᱟᱣ ᱮᱫᱟ, ᱚᱱᱟ ᱠᱚ ᱢᱮᱱᱟ ᱰᱨᱮᱜᱚᱱ ᱯᱷᱨᱩᱴ᱾ ड्रैगन फ्रूट को हिंदी में क्या बोलते हैं? ᱢᱤᱫᱴᱟᱝ ᱡᱚ ᱚᱱᱟᱨᱮ ᱡᱚᱜ ᱠᱟᱱᱟ, ᱡᱚ 300-400 ᱴᱟᱠᱟ ᱠᱤᱞᱳ ᱵᱟᱡᱟᱨ ᱨᱮ ᱟᱹᱠᱷᱨᱤᱧᱚᱜ ᱠᱟᱱᱟ᱾ ᱯᱟᱹᱦᱤᱞ ᱢᱟ ᱚᱱᱟ ᱡᱚ ᱮᱴᱟᱜ ᱫᱤᱥᱚᱢ ᱠᱷᱚᱱ ᱱᱚᱰᱮ ᱵᱷᱟᱨᱚᱛ ᱫᱤᱥᱚᱢ ᱨᱮ ᱦᱤᱡᱩᱜ ᱠᱟᱱ ᱛᱟᱦᱮᱸᱫ, ᱱᱮᱛᱟᱨ ᱚᱱᱟ ᱫᱟᱨᱮ ᱟᱵᱚ ᱡᱷᱟᱲᱠᱷᱚᱸᱰ ᱨᱮᱱ ᱪᱟᱥᱟᱵᱟᱥᱟ ᱦᱚᱲ ᱠᱚᱦᱚᱸ ᱠᱚ ᱞᱟᱜᱟᱣ ᱮᱫᱟ᱾ ᱟᱨ ᱵᱤᱥᱮᱥ ᱠᱟᱨ ᱥᱮᱞᱯᱷ ᱦᱮᱞᱯ ᱜᱨᱩᱯ ᱡᱚ ᱜᱚᱜᱚ ᱦᱚᱲ ᱠᱚ ᱢᱮᱱᱟᱜ ᱠᱚᱣᱟ, ᱩᱱᱠᱩ ᱠᱚ ᱞᱟᱜᱟᱣ ᱮᱫᱟ᱾ ᱚᱱᱟ ᱠᱚ ᱞᱟᱜᱟᱣ ᱯᱮ, ᱠᱟᱡᱩ ᱨᱮᱭᱟᱜ ᱫᱟᱨᱮ ᱠᱚ ᱞᱟᱜᱟᱣ ᱯᱮ, ᱮᱴᱟᱜ ᱮᱴᱟᱜ ᱟᱜᱟᱨ 4-5 ᱵᱤᱜᱷᱟ ᱚᱛ ᱦᱟᱥᱟ ᱡᱟᱭᱜᱟ ᱟᱯᱮᱭᱟᱜ ᱢᱮᱱᱟᱜ ᱠᱷᱟᱱ, 1 ᱵᱤᱜᱷᱟ ᱨᱮ ᱩᱞ ᱫᱟᱨᱮ ᱨᱚᱦᱚᱭ ᱯᱮ, 1 ᱵᱤᱜᱷᱟ ᱨᱮ ᱠᱟᱱᱴᱷᱟᱲ ᱫᱟᱨᱮ ᱨᱚᱦᱚᱭ ᱯᱮ, 1 ᱵᱤᱜᱷᱟ ᱨᱮ ᱟᱢᱨᱩᱫ ᱠᱚ ᱨᱚᱦᱚᱭ ᱯᱮ᱾ ᱟᱨ ᱵᱟᱡᱟᱨ ᱨᱮ ᱠᱟᱱᱴᱷᱟᱲ ᱠᱚ 400-500 ᱴᱟᱠᱟ ᱠᱤᱞᱳ ᱟᱹᱠᱷᱨᱤᱧᱚᱜ ᱠᱟᱱᱟ᱾ ᱢᱩᱱᱜᱟ ᱫᱟᱨᱮ ᱦᱤᱲᱤᱧ ᱠᱟᱜ ᱛᱟᱦᱮᱸ, ᱢᱩᱱᱜᱟ ᱫᱟᱨᱮ ᱦᱚᱸᱯᱮ ᱨᱚᱦᱚᱭ ᱫᱟᱲᱮᱭᱟᱜᱼᱟ᱾ ᱫᱤᱞᱞᱤ ᱨᱮ ᱚᱱᱟ ᱦᱚᱸ 400-500 ᱴᱟᱠᱟ ᱠᱤᱞᱳ ᱟᱹᱠᱷᱨᱤᱧᱚᱜ ᱠᱟᱱᱟ᱾ ᱢᱟᱥᱮ ᱞᱟᱹᱭ ᱯᱮ, ᱟᱨ ᱟᱵᱚ ᱢᱩᱱᱜᱟᱹ ᱫᱟᱨᱮ ᱵᱟᱲᱜᱤ ᱠᱚᱨᱮ ᱚᱱᱠᱟ ᱜᱮᱵᱚᱱ ᱨᱚᱦᱚᱭ ᱠᱟᱜᱼᱟ᱾ ᱛᱟᱹᱨᱤᱠᱟ ᱛᱮᱯᱮ ᱨᱚᱦᱚᱭ ᱠᱷᱟᱱ, ᱚᱱᱟ ᱵᱮᱵᱚᱥᱛᱷᱤᱛ ᱛᱟᱹᱨᱤᱠᱟ ᱛᱮᱯᱮ ᱨᱚᱦᱚᱭ ᱠᱷᱟᱱ, ᱚᱱᱟ ᱨᱮᱭᱟᱜ ᱯᱷᱟᱭᱫᱟ ᱯᱮ ᱧᱟᱢᱟ᱾ ᱥᱟᱶ ᱥᱟᱶᱛᱮ ᱢᱩᱠᱷᱭᱚᱢᱚᱱᱛᱨᱤ ᱯᱚᱥᱩᱫᱷᱚᱱ ᱭᱳᱡᱽᱱᱟᱧ ᱪᱟᱹᱞᱩ ᱟᱠᱟᱫᱼᱟ ᱟᱯᱮ ᱞᱟᱹᱜᱤᱫ᱾ ᱢᱮᱨᱚᱢ, ᱥᱩᱠᱨᱤ, ᱥᱤᱢ, ᱜᱮᱰᱮ, ᱜᱟᱹᱭ, ᱵᱤᱛᱠᱤᱞ ᱟᱹᱥᱩᱞ ᱠᱚᱯᱮ, ᱦᱟᱹᱠᱩ ᱟᱹᱥᱩᱞ ᱠᱚᱯᱮ, ᱚᱱᱟ ᱛᱮᱦᱚᱸ ᱟᱯᱮ ᱯᱚᱭᱥᱟ ᱯᱮ ᱟᱨᱡᱟᱣ ᱫᱟᱲᱮᱭᱟᱜᱼᱟ᱾ ᱟᱨ ᱯᱚᱭᱥᱟ ᱜᱮ ᱥᱟᱱᱟᱢ ᱠᱷᱚᱱ ᱞᱟᱹᱴᱩ ᱡᱤᱱᱤᱥ ᱱᱤᱛ ᱦᱩᱭ ᱠᱟᱱᱟ᱾ ᱟᱯᱮ ᱵᱟᱡᱟᱨ ᱛᱮ ᱥᱟᱱᱟᱢ ᱡᱤᱱᱤᱥ ᱵᱟᱡᱟᱨ ᱥᱮᱱ ᱠᱟᱛᱮ ᱟᱯᱮ ᱦᱟᱛᱟᱣ ᱦᱩᱭᱩᱜ ᱠᱟᱱ ᱛᱟᱵᱚᱱᱟ᱾ ᱚᱱᱟ ᱞᱟᱹᱜᱤᱫ, ᱤᱫᱷᱟᱨ ᱞᱮ ᱟᱣ᱾ ᱚᱱᱟ ᱞᱟᱹᱜᱤᱫ ᱟᱯᱮ ᱯᱚᱭᱥᱟ ᱟᱨᱡᱟᱣ ᱡᱚᱨᱩᱨᱤ ᱜᱮ ᱛᱟᱯᱮᱭᱟ᱾ ᱟᱫᱚ ᱯᱚᱭᱥᱟ ᱪᱮᱫ ᱞᱮᱠᱟ ᱯᱮ ᱟᱨᱡᱟᱣᱟ? ᱱᱚᱣᱟ ᱠᱚ ᱫᱟᱨᱮ ᱨᱚᱦᱚᱭ ᱠᱟᱛᱮ ᱦᱚᱸ ᱟᱯᱮ ᱯᱚᱭᱥᱟ ᱯᱮ ᱟᱨᱡᱟᱣ ᱫᱟᱲᱮᱭᱟᱜᱼᱟ᱾ ᱯᱚᱥᱩᱫᱷᱚᱱ ᱟᱹᱥᱩᱞ ᱠᱟᱛᱮ, ᱜᱟᱹᱭ ᱰᱟᱝᱨᱤ, ᱢᱮᱨᱚᱢ ᱥᱩᱠᱨᱤ ᱯᱮ ᱟᱹᱥᱩᱞ ᱠᱟᱛᱮ ᱦᱚᱸ ᱯᱚᱭᱥᱟ ᱯᱮ ᱟᱨᱡᱟᱣ ᱫᱟᱲᱮᱭᱟᱜᱼᱟ᱾ ᱢᱟᱥᱮ ᱞᱟᱹᱭ ᱯᱮ, ᱫᱤᱥᱚᱢ ᱨᱮᱱ ᱦᱚᱲ ᱢᱟ ᱡᱤᱞ ᱦᱟᱹᱠᱩ ᱠᱚ ᱡᱚᱢᱮᱫ ᱜᱮᱭᱟ, ᱟᱨ ᱵᱟᱡᱟᱨ ᱨᱮ ᱦᱟᱛᱟᱣ ᱠᱟᱛᱮ, ᱯᱚᱭᱥᱟ ᱛᱮ ᱦᱟᱛᱟᱣ ᱠᱟᱛᱮ ᱠᱚ ᱡᱚᱢ ᱮᱫᱟ᱾ ᱟᱯᱮ ᱟᱹᱥᱩᱞ ᱠᱟᱛᱮ ᱪᱮᱫ ᱞᱟᱹᱜᱤᱫ ᱩᱱᱠᱩ ᱟᱹᱠᱷᱨᱤᱧ ᱠᱟᱛᱮ ᱟᱯᱱᱟᱨ ᱯᱚᱭᱥᱟ ᱵᱟᱯᱮ ᱠᱟᱢᱟᱣ ᱫᱟᱲᱮᱭᱟᱜᱼᱟ? ᱟᱨ ᱱᱤᱛ ᱢᱮᱨᱚᱢ ᱟᱹᱥᱩᱞ ᱞᱟᱹᱜᱤᱫ, ᱥᱩᱠᱨᱤ ᱟᱹᱥᱩᱞ ᱞᱟᱹᱜᱤᱫ, ᱦᱟᱹᱠᱩ ᱟᱹᱥᱩᱞ ᱞᱟᱹᱜᱤᱫ ᱞᱟᱹᱴᱩ ᱞᱟᱹᱴᱩ ᱠᱳᱢᱯᱟᱱᱤ ᱦᱚᱸᱠᱚ ᱞᱟᱜᱟᱣ ᱟᱠᱟᱱᱟ᱾ ᱟᱵᱚᱣᱟᱜ ᱫᱤᱥᱚᱢ ᱨᱮ ᱮᱴᱟᱜ ᱫᱤᱥᱚᱢ ᱠᱷᱚᱱ, ᱟᱱᱫᱷᱨᱟ ᱯᱨᱚᱫᱮᱥ ᱠᱷᱚᱱ ᱵᱤᱞᱤ ᱟᱨ ᱦᱟᱹᱠᱩ ᱟᱹᱜᱩ ᱠᱟᱛᱮ ᱞᱮ ᱟᱹᱠᱷᱨᱤᱧ ᱮᱫᱟ᱾ ᱱᱚᱰᱮ ᱨᱮᱱ ᱦᱚᱲ ᱠᱚᱠᱚ ᱦᱟᱛᱟᱣ ᱮᱫᱟ᱾ ᱟᱯᱮ ᱜᱮ ᱱᱚᱰᱮ ᱥᱤᱢ ᱟᱹᱥᱩᱞ ᱨᱮᱭᱟᱜ ᱭᱳᱡᱽᱱᱟ ᱦᱟᱛᱟᱣ ᱯᱮ, ᱪᱤᱠᱟᱛᱮ ᱵᱤᱞᱤ ᱵᱟᱝ ᱟᱹᱠᱷᱨᱤᱧᱚᱜᱼᱟ? ᱡᱟᱵ ᱮᱴᱟᱜ ᱫᱤᱥᱚᱢ ᱠᱷᱚᱱ ᱦᱮᱡ ᱠᱟᱛᱮ ᱱᱚᱰᱮ ᱵᱤᱞᱤ ᱟᱹᱠᱷᱨᱤᱧᱚᱜ ᱠᱟᱱᱟ, ᱚᱱᱟ ᱢᱮᱱᱛᱮ ᱠᱤ ᱱᱚᱰᱮ ᱱᱚᱣᱟ ᱫᱤᱥᱚᱢ ᱨᱮ ᱵᱤᱞᱤ ᱨᱮᱭᱟᱜ ᱩᱛᱯᱟᱫᱚᱱ ᱜᱮ ᱵᱟᱝ ᱦᱩᱭᱩᱜ ᱠᱟᱱᱟ? ᱥᱤᱢ ᱠᱚ ᱟᱹᱥᱩᱞ ᱨᱮᱭᱟᱜ ᱵᱮᱵᱚᱥᱛᱷᱟ ᱜᱮ ᱵᱟᱝ ᱛᱤᱸᱜᱩᱱᱚᱜ ᱠᱟᱱᱟ? ᱛᱚ ᱚᱱᱟᱛᱮ ᱮᱴᱟᱜ ᱫᱤᱥᱚᱢ ᱠᱷᱚᱱ ᱠᱚ ᱥᱤᱢ ᱦᱚᱸᱠᱚ ᱦᱤᱡᱩᱜ ᱠᱟᱱᱟ, ᱥᱤᱢ ᱵᱤᱞᱤ ᱦᱚᱸ ᱦᱤᱡᱩᱜ ᱠᱟᱱᱟ, ᱦᱟᱹᱠᱩ ᱦᱚᱸ ᱦᱤᱡᱩᱜ ᱠᱟᱱᱟ᱾ ᱟᱨ ᱱᱮᱛᱟᱨ ᱦᱟᱹᱠᱩ ᱟᱹᱥᱩᱞ ᱞᱟᱹᱜᱤᱫ ᱞᱟᱹᱴᱩ ᱞᱟᱹᱴᱩ ᱜᱟᱹᱰᱭᱟᱹ ᱨᱮᱭᱟᱜ ᱦᱚᱸ ᱡᱟᱹᱨᱩᱲ ᱵᱟᱹᱱᱩᱜᱼᱟ᱾ ᱱᱮᱛᱟᱨ ᱚᱲᱟᱜ ᱨᱮ ᱞᱟᱹᱴᱩ ᱞᱟᱹᱴᱩ ᱴᱟᱵ ᱵᱮᱱᱟᱣ ᱠᱟᱛᱮ ᱦᱚᱸ ᱦᱟᱹᱠᱩ ᱠᱚ ᱟᱹᱥᱩᱞᱮᱫ ᱠᱚᱣᱟ ᱱᱟᱣᱟ ᱛᱟᱠᱱᱤᱠ ᱵᱤᱫᱷᱤ ᱛᱮ᱾ ᱚᱱᱟ ᱛᱮᱦᱚᱸ ᱯᱮ ᱠᱟᱹᱢᱤ ᱫᱟᱲᱮᱭᱟᱜᱼᱟ᱾ ᱥᱟᱶ ᱥᱟᱶᱛᱮ ᱢᱩᱠᱷᱭᱚᱢᱚᱱᱛᱨᱤ ᱨᱳᱡᱽᱜᱟᱨ ᱥᱤᱨᱡᱚᱱ ᱭᱳᱡᱽᱱᱟ ᱦᱚᱸᱧ ᱪᱟᱹᱞᱩ ᱟᱠᱟᱫ᱾ ᱟᱯᱮ ᱱᱚᱣᱟ ᱠᱷᱮᱛ ᱵᱟᱹᱫᱽ ᱵᱟᱹᱱᱩᱜ ᱛᱟᱯᱮᱭᱟ, ᱜᱟᱹᱭ ᱰᱟᱝᱨᱤ ᱵᱟᱹᱱᱩᱜ ᱠᱚᱣᱟ, ᱛᱚ ᱟᱯᱮ ᱡᱟᱦᱟᱱᱟᱜ ᱜᱮ ᱨᱳᱡᱽᱜᱟᱨ ᱥᱟᱱᱟᱭᱮᱫ ᱯᱮᱭᱟ, ᱦᱳᱴᱮᱞ ᱪᱟᱞᱟᱣ ᱥᱟᱱᱟᱭᱮᱫ ᱯᱮᱭᱟ, ᱥᱮᱞᱩᱱ ᱪᱟᱞᱟᱣ ᱥᱟᱱᱟᱭᱮᱫ ᱯᱮᱭᱟ, ᱥᱤᱞᱟᱭ ᱫᱚᱠᱟᱱ ᱪᱟᱞᱟᱣ ᱥᱟᱱᱟᱭᱮᱫ ᱯᱮᱭᱟ, ᱵᱤᱭᱩᱴᱤ ᱯᱟᱨᱞᱟᱨ ᱪᱟᱞᱟᱣ ᱥᱟᱱᱟᱭᱮᱫ ᱯᱮᱭᱟ, ᱠᱤᱪᱨᱤᱡ ᱫᱚᱠᱟᱱ, ᱨᱟᱥᱚᱱ ᱫᱚᱠᱟᱱ, ᱡᱩᱛᱟ ᱪᱟᱯᱯᱟᱞ ᱫᱚᱠᱟᱱ, ᱴᱮᱱᱴ ᱦᱟᱣᱩᱥ ᱪᱟᱞᱟᱣ ᱞᱟᱹᱜᱤᱫ ᱡᱟᱜᱮ ᱟᱯᱮ ᱢᱚᱱᱮ ᱥᱟᱱᱟᱭᱮᱫ ᱯᱮᱭᱟ, ᱚᱱᱟ ᱨᱮᱭᱟᱜ ᱯᱩᱸᱡᱤ ᱥᱚᱨᱠᱟᱨ ᱟᱯᱮ ᱮᱢᱟ ᱯᱮᱭᱟᱭ, ᱱᱚᱣᱟ ᱠᱟᱹᱱᱩᱱᱤᱧ ᱵᱮᱱᱟᱣ ᱯᱮᱭᱟ᱾ ᱛᱚ ᱦᱟᱱᱛᱮ ᱱᱚᱛᱮ ᱧᱤᱨ ᱵᱟᱲᱟ ᱞᱟᱹᱜᱤᱫ ᱫᱚ ᱪᱮᱫ ᱯᱷᱟᱭᱫᱟ? ᱟᱯᱮ ᱠᱚ ᱠᱟᱹᱢᱤ ᱞᱟᱹᱜᱤᱫ ᱩᱱᱟᱹᱜ ᱜᱟᱱ ᱭᱳᱡᱽᱱᱟᱧ ᱮᱢ ᱠᱟᱜ ᱯᱮᱭᱟ᱾ ᱟᱨ ᱵᱤᱥᱮᱥ ᱠᱟᱨ ᱡᱟᱹᱥᱛᱤ ᱵᱟᱝ ᱢᱮᱱ ᱠᱟᱛᱮ, ᱠᱤᱪᱷᱩ ᱠᱟᱛᱷᱟ ᱢᱮᱱ ᱠᱟᱛᱮ ᱤᱧ ᱪᱟᱵᱟᱭᱟ ᱠᱟᱛᱷᱟ᱾ ᱟᱵᱚᱨᱮᱱ ᱠᱩᱲᱤ ᱜᱤᱫᱽᱨᱟᱹ ᱠᱚ ᱞᱟᱹᱜᱤᱫ ᱥᱟᱵᱤᱛᱨᱤᱵᱟᱭ ᱯᱷᱩᱞᱮ ᱭᱳᱡᱽᱱᱟᱧ ᱪᱟᱹᱞᱩ ᱟᱠᱟᱫᱼᱟ᱾ ᱟᱵᱚᱨᱮᱱ ᱠᱩᱲᱤ ᱜᱤᱫᱽᱨᱟᱹ ᱠᱚ 8-9 ᱠᱞᱟᱥ ᱠᱚ ᱯᱟᱲᱦᱟᱜ ᱠᱟᱱᱟ ᱟᱨ ᱩᱱᱠᱩ ᱨᱮᱱ ᱜᱚ ᱵᱟᱵᱟ ᱠᱚ ᱡᱟᱶᱟᱭ ᱯᱟᱸᱡᱟ ᱠᱚ ᱮᱦᱚᱵ ᱮᱫᱟ᱾ ᱚᱱᱟ ᱠᱚᱫᱚ ᱵᱟᱹᱜᱤᱭᱟᱜ ᱯᱮ ᱱᱤᱛ ᱫᱚ᱾ ᱟᱵᱚᱨᱮᱱ ᱩᱱᱠᱩ ᱜᱤᱫᱟᱹᱨ ᱠᱚ ᱞᱟᱹᱜᱤᱫ ᱚᱞᱚᱜ ᱯᱟᱲᱦᱟᱜ ᱨᱮᱭᱟᱜ ᱥᱟᱱᱟᱢ ᱡᱤᱢᱢᱟ ᱥᱚᱨᱠᱟᱨᱮ ᱨᱟᱠᱟᱵᱟ, ᱚᱱᱟ ᱠᱟᱹᱱᱩᱱᱤᱧ ᱵᱮᱱᱟᱣᱟᱫ ᱯᱮᱭᱟ᱾ ᱤᱧᱡᱤᱱᱤᱭᱟᱨ, ᱰᱚᱠᱴᱚᱨ, ᱣᱟᱹᱠᱤᱞ, ᱡᱟᱜᱮ ᱵᱮᱱᱟᱣ ᱥᱟᱱᱟᱭᱮᱫ ᱯᱮᱭᱟ, ᱱᱟᱨᱥ ᱵᱮᱱᱟᱣ ᱥᱟᱱᱟᱭᱮᱫ ᱯᱮᱭᱟ, ᱚᱱᱟ ᱠᱚ ᱞᱟᱹᱜᱤᱫ ᱥᱟᱱᱟᱢ ᱯᱚᱭᱥᱟ ᱥᱚᱨᱠᱟᱨᱮ ᱮᱢᱚᱜᱼᱟ᱾ ᱟᱨ ᱟᱵᱚᱨᱮᱱ ᱠᱩᱲᱤ ᱜᱤᱫᱽᱨᱟᱹ ᱛᱟᱠᱚ ᱢᱚᱡᱽ ᱠᱚ ᱯᱟᱲᱦᱟᱣ ᱞᱮᱱᱠᱷᱟᱱ ᱱᱤᱥᱪᱤᱛ ᱨᱩᱯ ᱛᱮ ᱦᱤᱡᱩᱜ ᱟᱹᱱᱤᱡ ᱩᱱᱠᱩ ᱨᱮᱱ ᱜᱤᱫᱟᱹᱨ ᱯᱤᱫᱟᱹᱨ ᱦᱚᱸ ᱵᱩᱫᱽᱫᱷᱤᱢᱟᱱ ᱜᱤᱫᱟᱹᱨ ᱯᱤᱫᱟᱹᱨ ᱠᱚ ᱡᱚᱱᱢᱚᱜᱼᱟ, ᱞᱟᱹᱭ ᱯᱮ᱾ ᱵᱟᱠᱷᱟᱡ ᱟᱵᱚ ᱱᱚᱝᱠᱟ ᱡᱟᱦᱟᱸ ᱞᱮᱠᱟ ᱵᱚᱠᱟ ᱜᱮ ᱡᱟᱭᱡᱩᱜᱽ ᱠᱷᱚᱱ ᱢᱮᱱᱟᱜ ᱵᱚᱱᱟ, ᱦᱤᱡᱩᱜ ᱟᱹᱱᱤᱡ ᱯᱤᱲᱦᱤ ᱦᱚᱸ ᱚᱱᱠᱟ ᱵᱚᱠᱟ ᱜᱮᱠᱚ ᱛᱟᱦᱮᱱᱟ᱾ ᱦᱟᱴ ᱵᱟᱡᱟᱨ ᱨᱮ ᱧᱮᱞ ᱯᱮᱥᱮ, ᱠᱟᱹᱴᱤᱡ ᱠᱟᱹᱴᱤᱡ ᱴᱷᱮᱞᱟ ᱨᱮ ᱚᱱᱟ ᱜᱩᱯᱪᱩᱯ ᱟᱠᱷᱨᱤᱧ ᱟᱠᱷᱨᱤᱧ ᱠᱟᱛᱮ ᱦᱚᱲ ᱫᱩ ᱛᱟᱞᱟ ᱚᱲᱟᱜ ᱠᱚ ᱵᱮᱱᱟᱣ ᱮᱫᱟ᱾ ᱞᱮᱠᱤᱱ ᱟᱵᱚᱣᱟᱜ ᱠᱷᱮᱛ ᱵᱟᱹᱫᱽ ᱛᱟᱦᱮᱸ ᱠᱟᱛᱮ ᱦᱚᱸ ᱟᱵᱚ ᱨᱮᱸᱜᱮᱡ ᱛᱮ ᱜᱩᱡᱩᱜ ᱨᱮᱭᱟᱜ ᱦᱟᱞᱚᱛ ᱦᱩᱭᱩᱜ ᱠᱟᱱ ᱛᱟᱵᱚᱱᱟ᱾ ᱵᱩᱫᱽᱫᱷᱤ ᱵᱟᱹᱱᱩᱜᱼᱟ᱾ ᱚᱱᱟᱛᱮ ᱚᱞᱚᱜ ᱯᱟᱲᱦᱟᱜ ᱟᱹᱰᱤ ᱡᱟᱹᱨᱩᱲᱤ ᱜᱮᱭᱟ᱾ ᱱᱤᱛ ᱯᱨᱟᱭᱵᱷᱮᱴ ᱥᱠᱩᱞ ᱞᱮᱠᱟ ᱥᱠᱩᱞᱤᱧ ᱵᱮᱱᱟᱣ ᱮᱫᱟ, ᱜᱤᱫᱟᱹᱨ ᱠᱚ ᱯᱟᱲᱦᱟᱣ ᱞᱟᱹᱜᱤᱫ ᱩᱱᱠᱩᱣᱟᱜ ᱪᱷᱟᱛᱨᱚᱵᱨᱤᱛᱛᱤ ᱦᱚᱸ ᱟᱹᱰᱤ ᱡᱟᱹᱥᱛᱤᱧ ᱵᱟᱲᱦᱟᱣ ᱟᱠᱟᱫᱼᱟ, ᱟᱨ ᱜᱤᱫᱟᱹᱨ ᱠᱚ ᱯᱟᱲᱦᱟᱣ ᱞᱟᱹᱜᱤᱫ ᱞᱳᱱ ᱨᱮᱭᱟᱜ ᱦᱚᱸᱧ ᱵᱮᱵᱚᱥᱛᱷᱟ ᱟᱠᱟᱫᱼᱟ, ᱟᱨ ᱨᱳᱡᱽᱜᱟᱨ ᱞᱟᱹᱜᱤᱫ ᱦᱚᱸ ᱯᱚᱭᱥᱟ ᱟᱯᱮ ᱞᱟᱹᱜᱤᱫ, ᱟᱯᱮ ᱠᱚᱧ ᱮᱢᱟ ᱞᱟᱹᱜᱤᱫ ᱤᱧ ᱠᱟᱹᱱᱩᱱ ᱵᱮᱱᱟᱣ ᱟᱠᱟᱫᱼᱟ᱾ ᱚᱱᱟ ᱨᱮᱭᱟᱜ ᱞᱟᱵᱷ ᱦᱟᱛᱟᱣ ᱯᱮ᱾ ᱟᱨ ᱵᱤᱥᱮᱥ ᱠᱟᱨ ᱟᱵᱚᱨᱮᱱ ᱱᱚᱰᱮ ᱜᱚᱜᱚ ᱦᱚᱲ ᱠᱚ, ᱡᱟ ᱟᱯᱮ ᱦᱟᱺᱰᱤ ᱯᱟᱹᱣᱨᱟᱹ ᱫᱤᱯᱤᱞ ᱠᱟᱛᱮ ᱦᱟᱴ ᱵᱟᱡᱟᱨ ᱟᱨ ᱫᱟᱨᱮ ᱵᱩᱴᱟ ᱨᱮᱯᱮ ᱟᱠᱷᱨᱤᱧ ᱮᱫᱟ, ᱟᱯᱮ ᱟᱹᱰᱤ ᱜᱤᱧ ᱱᱮᱦᱚᱨ ᱟᱯᱮ ᱠᱟᱱᱟ, ᱱᱚᱣᱟ ᱦᱟᱺᱰᱤ ᱯᱟᱹᱣᱨᱟᱹ ᱫᱤᱯᱤᱞ ᱫᱚ ᱵᱟᱹᱜᱤᱭᱟᱜ ᱯᱮ᱾ ᱱᱚᱣᱟᱛᱮ ᱟᱵᱚᱣᱟᱜ ᱟᱹᱫᱤᱵᱟᱹᱥᱤ ᱥᱚᱢᱟᱡᱽ ᱯᱩᱨᱟᱹ ᱵᱟᱹᱲᱤᱡ ᱪᱟᱵᱟᱣ ᱟᱠᱟᱱᱟ᱾ ᱡᱩᱣᱟᱹᱱ ᱡᱩᱣᱟᱹᱱ ᱠᱚᱲᱟ ᱠᱚ ᱵᱟᱹᱲᱤᱡᱚᱜ ᱠᱟᱱ ᱛᱟᱵᱚᱱᱟ᱾ ᱟᱯᱮ ᱚᱱᱟ ᱦᱟᱺᱰᱤ ᱯᱟᱹᱣᱨᱟᱹ ᱨᱮᱭᱟᱜ ᱴᱩᱠᱩᱡ ᱜᱤᱰᱤ ᱯᱮ᱾ ᱟᱯᱮ ᱞᱟᱹᱜᱤᱫ ᱯᱷᱩᱞᱳ ᱡᱷᱟᱱᱳ ᱟᱥᱤᱨᱵᱟᱫᱽ ᱭᱳᱡᱽᱱᱟᱧ ᱞᱟᱹᱜᱩ ᱟᱠᱟᱫᱼᱟ᱾ ᱟᱯᱮ ᱦᱤᱡᱩᱜ ᱯᱮ, ᱡᱟᱜᱮ ᱠᱟᱹᱢᱤ ᱥᱟᱱᱟᱭᱮᱫ ᱯᱮᱭᱟ, ᱚᱱᱟ ᱞᱟᱹᱜᱤᱫ ᱯᱚᱭᱥᱟ ᱥᱚᱨᱠᱟᱨᱮ ᱜᱚᱲᱚ ᱟᱯᱮᱭᱟ᱾ ᱟᱨ ᱚᱱᱟ ᱭᱳᱡᱽᱱᱟ ᱫᱤᱯᱤᱞ ᱯᱮ, ᱧᱮᱞ ᱯᱮ ᱟᱵᱚᱣᱟᱜ ᱥᱚᱢᱟᱡᱽ ᱛᱤᱱᱟᱹᱜ ᱢᱚᱡᱽ ᱛᱮ ᱵᱚᱫᱚᱞᱚᱜᱼᱟ᱾ ᱠᱳᱥᱤᱥ ᱛᱚ ᱠᱳᱥᱤᱥ ᱯᱮ, ᱛᱤᱱᱟᱹᱜ ᱯᱚᱭᱥᱟᱢ ᱠᱟᱢᱟᱣ ᱮᱫᱟ, ᱯᱚᱭᱥᱟ ᱢᱟᱢ ᱠᱟᱢᱟᱣ ᱮᱫᱟ, ᱞᱮᱠᱤᱱ ᱛᱤᱱᱟᱹᱜ ᱟᱢᱟᱜ ᱢᱟᱱ ᱥᱚᱢᱢᱟᱱ ᱵᱚᱨᱵᱟᱫᱚᱜ ᱠᱟᱱᱟ, ᱱᱚᱣᱟ ᱦᱚᱸ ᱦᱩᱫᱤᱥ ᱯᱮ᱾ ᱢᱤᱫ ᱫᱷᱟᱣ ᱯᱨᱚᱭᱟᱥ ᱯᱮ᱾ ᱥᱟᱵᱤᱛᱨᱤ ᱵᱟᱭ ᱯᱷᱩᱞᱮ ᱭᱳᱡᱽᱱᱟ ᱵᱤᱥᱮᱥ ᱨᱩᱯ ᱛᱮ ᱟᱵᱚᱨᱮᱱ ᱜᱚᱜᱚ ᱟᱭᱳ ᱦᱚᱲ ᱠᱚ ᱡᱟ ᱦᱟᱺᱰᱤ ᱯᱟᱹᱣᱨᱟᱹ ᱯᱮ ᱟᱠᱷᱨᱤᱧ ᱮᱫᱟ, ᱩᱱᱠᱩ ᱚᱱᱟ ᱵᱟᱹᱜᱤ ᱠᱟᱛᱮ ᱮᱴᱟᱜᱟᱜ ᱭᱳᱡᱽᱱᱟ ᱛᱮ ᱡᱚᱲᱟᱣ ᱞᱟᱹᱜᱤᱫ ᱤᱧᱟᱹᱜ ᱵᱤᱪᱟᱨ ᱢᱮᱱᱟᱜᱼᱟ᱾ ᱞᱟᱜᱽᱵᱷᱟᱜᱽ 35,000 ᱜᱚᱜᱚ ᱦᱚᱲ ᱠᱚ ᱱᱚᱣᱟ ᱨᱤᱧ ᱥᱮᱞᱮᱫ ᱟᱠᱟᱫ ᱠᱚᱣᱟ ᱯᱩᱨᱟᱹ ᱡᱷᱟᱲᱠᱷᱚᱸᱰ ᱨᱟᱡᱽ ᱨᱮ᱾ ᱞᱮᱠᱤᱱ ᱱᱤᱱᱟᱹᱜ ᱛᱮ ᱵᱟᱝ ᱠᱟᱹᱢᱤ ᱦᱩᱭᱩᱜᱼᱟ᱾ ᱤᱱᱟᱹᱜ ᱡᱟᱹᱥᱛᱤ ᱜᱚᱜᱚ ᱦᱚᱲ ᱱᱚᱣᱟ ᱠᱟᱹᱢᱤ ᱨᱮᱠᱚ ᱥᱮᱞᱮᱫ ᱮᱱᱟ ᱠᱤ ᱩᱱᱠᱩ ᱩᱰᱩᱠ ᱩᱰᱩᱠ ᱛᱮ ᱛᱤᱱᱟᱹᱜ ᱵᱚᱪᱷᱚᱨ ᱞᱟᱜᱟᱜᱼᱟ ᱵᱟᱹᱧ ᱢᱮᱱ ᱫᱟᱲᱮᱭᱟᱜᱼᱟ᱾ ᱟᱨ ᱟᱯᱮᱭᱟᱜ ᱱᱚᱣᱟ ᱠᱚᱢᱡᱳᱨᱤ ᱧᱮᱞᱛᱮ ᱱᱚᱣᱟ ᱨᱮᱦᱚᱸ ᱟᱭᱢᱟ ᱞᱮᱠᱟᱱ ᱵᱮᱥ ᱵᱟᱹᱲᱤᱡ ᱠᱟᱹᱢᱤ ᱟᱹᱱᱤᱡ ᱦᱚᱲ ᱠᱚ ᱞᱟᱜᱟᱣ ᱠᱟᱱᱟ᱾ ᱩᱱᱠᱩ ᱜᱮ ᱦᱟᱺᱰᱤ ᱯᱟᱹᱣᱨᱟᱹ ᱠᱚ ᱵᱮᱱᱟᱣ ᱮᱫᱟ ᱟᱨ ᱟᱯᱮᱭᱟᱜ ᱛᱤ ᱛᱮᱠᱚ ᱟᱹᱠᱷᱨᱤᱧ ᱦᱚᱪᱚᱭᱮᱫ ᱠᱚᱣᱟ᱾ ᱟᱯᱮ ᱮᱡᱮᱱᱴ ᱠᱚ ᱵᱮᱱᱟᱣᱮᱫ ᱯᱮᱭᱟ᱾ ᱟᱨ ᱵᱟᱹᱭ ᱵᱟᱹᱭ ᱛᱮ ᱚᱱᱟ ᱮᱡᱮᱱᱴ ᱵᱮᱱᱟᱣ ᱵᱮᱱᱟᱣ ᱛᱮ ᱟᱵᱚᱣᱟᱜ ᱯᱩᱨᱟᱹ ᱵᱮᱵᱚᱥᱛᱷᱟ ᱠᱚ ᱵᱟᱹᱲᱤᱡ ᱞᱟᱹᱜᱤᱫ ᱠᱚ ᱪᱮᱥᱴᱟ ᱟᱠᱟᱫ᱾ ᱤᱧ ᱟᱭᱢᱟ ᱡᱟᱭᱜᱟ ᱨᱤᱧ ᱧᱟᱢ ᱠᱟᱜ ᱠᱚᱣᱟ ᱱᱚᱝᱠᱟ ᱠᱤ ᱵᱮᱱᱟᱣ ᱫᱟ ᱠᱚ ᱮᱴᱟᱜ ᱦᱚᱲ ᱟᱨ ᱜᱚᱜᱚ ᱦᱚᱲ ᱠᱚᱠᱚ ᱟᱹᱠᱷᱨᱤᱧ ᱦᱚᱪᱚᱭᱮᱫ ᱠᱚᱣᱟ᱾ ᱚᱱᱟᱛᱮ ᱚᱱᱟ ᱦᱟᱺᱰᱤ ᱴᱩᱠᱩᱡ ᱡᱮ ᱯᱟᱹᱣᱨᱟᱹ ᱯᱮ ᱫᱤᱯᱤᱞ ᱮᱫᱟ, ᱚᱱᱟ ᱜᱤᱰᱤ ᱯᱮ᱾ ᱟᱨ ᱥᱚᱨᱠᱟᱨᱟᱜ ᱭᱳᱡᱽᱱᱟ ᱫᱤᱯᱤᱞ ᱯᱮ, ᱧᱮᱞ ᱯᱮ, ᱥᱚᱨᱠᱟᱨ ᱦᱚᱸ ᱟᱯᱮ ᱞᱟᱹᱜᱤᱫ ᱮᱠᱫᱚᱢ ᱟᱯᱮᱭᱟᱜ ᱩᱢᱩᱞ ᱞᱮᱠᱟᱭ ᱛᱤᱸᱜᱩ ᱟᱠᱟᱱᱟ᱾ ᱟᱨ ᱵᱤᱞᱠᱩᱞ ᱥᱚᱨᱠᱟᱨ ᱨᱮᱱ ᱯᱚᱫᱟᱫᱷᱤᱠᱟᱨᱤ ᱠᱚᱧ ᱟᱫᱮᱥ ᱟᱠᱟᱫ ᱠᱚᱣᱟ ᱠᱤ ᱡᱟ ᱜᱚᱜᱚ ᱦᱚᱲ ᱠᱚ ᱱᱚᱣᱟ ᱠᱟᱹᱢᱤ ᱵᱟᱹᱜᱤ ᱠᱟᱛᱮ ᱮᱴᱟᱜᱟᱜ ᱠᱟᱹᱢᱤ ᱥᱟᱱᱟ ᱠᱚᱣᱟ, ᱛᱩᱨᱟᱹᱱᱛ ᱩᱱᱠᱩ ᱠᱟᱹᱢᱤ ᱮᱢᱟ ᱠᱚᱯᱮ᱾ ᱠᱩᱞᱤ ᱠᱚᱯᱮ ᱪᱮᱫ ᱯᱮ ᱠᱟᱹᱢᱤ ᱥᱟᱱᱟᱭᱮᱫ ᱯᱮᱭᱟ, ᱯᱚᱭᱥᱟ ᱦᱚᱸᱠᱚ ᱮᱢᱟ ᱯᱮᱭᱟ ᱟᱨ ᱜᱚᱲᱚ ᱦᱚᱸᱠᱚ ᱜᱚᱲᱚ ᱟᱯᱮᱭᱟ ᱪᱮᱫ ᱞᱮᱠᱟ ᱯᱮ ᱠᱟᱹᱢᱤᱭᱟ᱾ ᱛᱚ ᱚᱱᱟᱛᱮ ᱱᱚᱣᱟ ᱠᱚ ᱚᱠᱚᱭ ᱦᱚᱸ ᱵᱟᱠᱚ ᱞᱟᱹᱭ ᱟᱵᱚᱱᱟ᱾ ᱢᱤᱫᱴᱟᱝ ᱟᱭᱢᱟ ᱵᱚᱪᱷᱚᱨ ᱠᱷᱚᱱ ᱡᱷᱟᱲᱠᱷᱚᱸᱰ ᱨᱮ ᱥᱟᱨᱵᱷᱮ ᱞᱟᱜᱟᱛᱟᱨ ᱦᱤᱡᱩᱜ ᱠᱟᱱᱟ᱾ ᱟᱨ ᱚᱱᱟ ᱥᱟᱨᱵᱷᱮ ᱨᱮ ᱪᱮᱫ ᱦᱩᱭᱩᱜ ᱠᱟᱱᱟ ᱠᱤ ᱟᱵᱚᱨᱮᱱ ᱡᱚ ᱜᱤᱫᱟᱹᱨ ᱠᱚ ᱡᱚᱱᱢᱚᱜ ᱠᱟᱱᱟ, ᱩᱱᱠᱩ ᱟᱹᱰᱤ ᱠᱚᱢᱡᱳᱨ ᱜᱤᱫᱟᱹᱨ ᱠᱚ ᱡᱚᱱᱢᱚᱜ ᱠᱟᱱᱟ᱾ ᱪᱮᱫ ᱞᱟᱹᱜᱤᱫ ᱜᱤᱫᱟᱹᱨ ᱠᱚ ᱠᱚᱢᱡᱳᱨ ᱡᱚᱱᱢᱚᱜ ᱠᱟᱱᱟ ᱵᱷᱟᱭ? ᱟᱹᱰᱤ ᱪᱤᱱᱛᱟ ᱨᱮᱭᱟᱜ ᱠᱟᱛᱷᱟ ᱠᱟᱱᱟ᱾ ᱱᱚᱣᱟ ᱫᱤᱥᱚᱢ ᱨᱮᱜᱮ 100 ᱵᱚᱪᱷᱚᱨ ᱠᱷᱚᱱ ᱡᱟᱹᱥᱛᱤ ᱡᱤᱣᱮᱫ ᱟᱹᱱᱤᱡ ᱦᱚᱲ ᱠᱚᱧ ᱧᱮᱞ ᱵᱟᱲᱟ ᱟᱠᱟᱫ ᱠᱚᱣᱟ᱾ ᱦᱟᱲᱟᱢ ᱵᱩᱲᱦᱤ ᱠᱚ, ᱚᱠᱚᱭ 102 ᱵᱚᱪᱷᱚᱨ, 103 ᱵᱚᱪᱷᱚᱨ, 105 ᱵᱚᱪᱷᱚᱨ ᱨᱮᱠᱚ ᱜᱚᱡ ᱟᱠᱟᱱᱟ, ᱩᱱᱠᱩ ᱦᱚᱧ ᱧᱮᱞ ᱟᱠᱟᱫ ᱠᱚᱣᱟ᱾ 100 ᱵᱚᱪᱷᱚᱨ ᱯᱟᱹᱦᱤᱞ ᱫᱚ ᱪᱮᱫ ᱟᱵᱚ ᱠᱤᱥᱟᱹᱬ ᱜᱮᱵᱚᱱ ᱛᱟᱦᱮᱸ ᱞᱮᱱᱟ ᱥᱮ ᱪᱮᱫ? ᱩᱱᱟᱹᱜ ᱠᱮᱴᱮᱡ ᱠᱚ ᱡᱚᱱᱢᱚᱜ ᱠᱟᱱ ᱛᱟᱦᱮᱸᱫ ᱟᱨ 100 ᱵᱚᱪᱷᱚᱨ ᱫᱷᱟᱹᱵᱤᱡ ᱠᱚ ᱡᱤᱣᱮᱫᱚᱜ ᱠᱟᱱ ᱛᱟᱦᱮᱸᱫ᱾ ᱞᱮᱠᱤᱱ ᱱᱮᱛᱟᱨ ᱢᱟ 60-70 ᱵᱚᱪᱷᱚᱨ ᱵᱟᱫ ᱡᱤᱣᱮᱫᱚᱜᱼᱟ ᱵᱚᱱ ᱥᱮ ᱵᱟᱵᱚᱱ ᱡᱤᱣᱮᱫᱚᱜᱼᱟ, ᱱᱚᱣᱟ ᱦᱟᱞᱚᱛ ᱦᱩᱭᱩᱜ ᱠᱟᱱᱟ᱾ ᱟᱫᱚ ᱠᱚᱢᱡᱳᱨ ᱡᱚᱱᱢᱚ ᱨᱮᱭᱟᱜ ᱠᱟᱨᱚᱱ ᱫᱚ ᱱᱚᱣᱟ ᱠᱟᱱᱟ ᱡᱮ ᱟᱵᱚᱣᱟᱜ ᱨᱮᱱ ᱦᱟᱯᱲᱟᱢ ᱠᱚᱣᱟᱜ ᱡᱮ ᱵᱮᱵᱚᱥᱛᱷᱟ ᱛᱟᱦᱮᱸ ᱞᱮᱱᱟ, ᱚᱱᱟ ᱠᱚ ᱥᱟᱱᱟᱢ ᱵᱚᱱ ᱪᱟᱵᱟ ᱠᱮᱫᱟ᱾ ᱟᱵᱚ ᱦᱚᱲ ᱦᱚᱯᱚᱱ ᱠᱚᱣᱟᱜ ᱵᱮᱝᱠ ᱨᱮ ᱠᱟᱨᱳᱲ ᱠᱟᱨᱳᱲ ᱴᱟᱠᱟ ᱫᱚ ᱵᱮᱝᱠ ᱨᱮ ᱵᱟᱹᱱᱩᱜ ᱛᱟᱵᱚᱱᱟ᱾ ᱡᱟ ᱥᱚᱨᱠᱟᱨ ᱮ ᱯᱮᱱᱥᱚᱱ ᱮᱢᱟ ᱵᱚᱱ ᱠᱟᱱᱟ, ᱚᱱᱟ ᱜᱮ ᱵᱮᱝᱠ ᱨᱮ ᱦᱤᱡᱩᱜ ᱠᱟᱱᱟ, ᱚᱱᱟ ᱦᱚᱸ ᱛᱩᱨᱟᱹᱱᱛ ᱵᱚᱱ ᱩᱰᱩᱠ ᱠᱟᱛᱮ ᱵᱚᱱ ᱡᱚᱢ ᱪᱟᱵᱟᱭᱮᱫᱟ᱾ ᱵᱮᱝᱠ ᱨᱮ ᱠᱟᱨᱳᱲ ᱠᱟᱨᱳᱲ ᱴᱟᱠᱟ ᱡᱚ ᱛᱟᱦᱮᱱᱟ ᱱᱤ, ᱥᱚᱢᱟᱡᱽ, ᱮᱴᱟᱜ ᱥᱚᱢᱟᱡᱽ ᱠᱟᱱᱟ ᱠᱚ, ᱩᱱᱠᱩᱣᱟᱜ ᱯᱚᱭᱥᱟ ᱛᱟᱦᱮᱱᱟ, ᱟᱢᱟᱜ ᱫᱚ, ᱤᱧᱟᱹᱜ ᱫᱚ ᱵᱟᱝ ᱛᱟᱦᱮᱱᱟ᱾ ᱟᱵᱚᱣᱟᱜ ᱫᱷᱚᱱ ᱫᱚᱞᱚᱛ, ᱥᱚᱢᱯᱚᱛᱛᱤ ᱫᱚ ᱟᱵᱚᱣᱟᱜ ᱠᱷᱮᱛ ᱠᱟᱱᱟ, ᱟᱵᱚᱣᱟᱜ ᱠᱷᱟᱹᱨᱟᱹᱭ ᱠᱟᱱᱟ, ᱟᱵᱚᱨᱮᱱ ᱜᱟᱹᱭ, ᱰᱟᱝᱨᱤ, ᱢᱮᱨᱚᱢ, ᱥᱩᱠᱨᱤ, ᱥᱤᱢ, ᱱᱩᱠᱩ ᱠᱟᱱᱟ ᱠᱚ ᱟᱵᱚᱨᱮᱱ ᱯᱚᱥᱩ ᱫᱷᱚᱱ᱾ ᱟᱨ ᱡᱟ ᱚᱲᱟᱜ ᱨᱮ ᱧᱩ ᱞᱟᱹᱜᱤᱫ ᱛᱚᱣᱟ, ᱡᱚᱢ ᱞᱟᱹᱜᱤᱫ ᱡᱤᱞ ᱦᱟᱹᱠᱩ ᱛᱟᱦᱮᱱᱟ, ᱚᱸᱰᱮ ᱢᱤᱫᱴᱟᱝ ᱦᱚᱸ ᱜᱤᱫᱽᱨᱟᱹ ᱠᱚᱢᱡᱳᱨ ᱵᱟᱠᱚ ᱡᱚᱱᱢᱚᱜᱼᱟ᱾ ᱟᱨ ᱱᱚᱣᱟ ᱟᱵᱚᱨᱮᱱ ᱦᱟᱯᱲᱟᱢ ᱠᱚᱴᱷᱮᱱ ᱱᱩᱠᱩ ᱠᱚ ᱛᱟᱦᱮᱸ ᱞᱮᱱᱟ᱾ ᱜᱟᱹᱭ, ᱰᱟᱝᱨᱤ, ᱢᱮᱨᱚᱢ, ᱥᱩᱠᱨᱤ ᱠᱚ ᱛᱟᱦᱮᱱ ᱠᱟᱱ ᱛᱟᱦᱮᱸᱫ ᱜᱟᱫᱮᱞ ᱜᱟᱫᱮᱞ᱾ ᱥᱮᱛᱟᱜ ᱟᱨ ᱟᱹᱭᱩᱵ ᱯᱚᱦᱚᱨ ᱜᱟᱹᱭ ᱰᱟᱝᱨᱤ ᱟᱹᱛᱤᱧ ᱠᱟᱛᱮ ᱠᱚ ᱡᱚᱵ ᱨᱩᱣᱟᱹᱲᱚᱜ ᱠᱟᱱ ᱛᱟᱦᱮᱸᱫ, ᱛᱚ ᱚᱲᱟᱜ ᱠᱷᱚᱱ ᱵᱟᱢ ᱩᱰᱩᱠ ᱫᱟᱲᱮᱭᱟᱜ ᱠᱟᱱ ᱛᱟᱦᱮᱸᱫ᱾ ᱞᱮᱠᱤᱱ ᱱᱮᱛᱟᱨ ᱛᱤᱱᱟᱹᱜ ᱮᱢ ᱧᱟᱢ ᱠᱚᱣᱟ? ᱛᱤ ᱨᱮ ᱞᱮᱠᱷᱟ ᱠᱟᱛᱮ ᱵᱟᱢ ᱧᱟᱢ ᱠᱚᱣᱟ᱾ ᱚᱱᱟᱛᱮ ᱟᱵᱚᱨᱮᱱ ᱦᱟᱯᱲᱟᱢ ᱠᱚ ᱵᱟᱹᱲᱤᱡ ᱡᱤᱱᱤᱥ ᱫᱚ ᱵᱟᱠᱚ ᱪᱮᱫ ᱦᱚᱪᱚ ᱟᱠᱟᱫ ᱵᱚᱱᱟ᱾ ᱞᱮᱠᱤᱱ ᱱᱮᱛᱟᱨ ᱛᱩᱨᱟᱹᱱᱛ ᱯᱚᱭᱥᱟ ᱪᱟᱦᱤᱭᱮ ᱨᱮᱭᱟᱜ ᱵᱮᱵᱚᱥᱛᱷᱟ ᱢᱮᱱᱛᱮ ᱟᱵᱚ ᱩᱞᱴᱟ ᱥᱤᱫᱷᱟ ᱠᱟᱹᱢᱤᱭᱮᱫᱟ ᱵᱚᱱ᱾ ᱛᱷᱚᱲᱟ ᱪᱟᱸᱫᱚ ᱵᱚᱸᱜᱟ ᱵᱟᱨᱭᱟ ᱛᱤ, ᱵᱟᱨᱭᱟ ᱡᱟᱸᱜᱟ, ᱢᱮᱫ, ᱢᱚᱪᱟ, ᱛᱷᱚᱲᱟ ᱜᱟᱱ ᱵᱩᱫᱽᱫᱷᱤ ᱮᱢ ᱠᱟᱛᱮ ᱡᱚᱱᱢᱚ ᱟᱠᱟᱫ ᱵᱚᱱᱟ᱾ ᱱᱚᱣᱟ ᱡᱟᱹᱨᱩᱲ, ᱱᱚᱣᱟ ᱞᱟᱹᱜᱤᱫ ᱪᱟᱸᱫᱚ ᱵᱚᱸᱜᱟ ᱮᱢ ᱠᱟᱛᱮ ᱡᱚᱱᱢᱚ ᱟᱠᱟᱫ ᱵᱚᱱᱟ ᱠᱤ ᱡᱟᱦᱟᱱᱟᱜ ᱵᱚᱱ ᱠᱟᱹᱢᱤ ᱢᱟ᱾ ᱛᱚ ᱤᱧ ᱢᱟ ᱥᱟᱱᱟᱢ ᱡᱤᱱᱤᱥ ᱟᱯᱮ ᱞᱟᱹᱜᱤᱫ ᱤᱧ ᱭᱳᱡᱽᱱᱟᱧ ᱵᱮᱱᱟᱣ ᱟᱠᱟᱫ ᱯᱮᱭᱟ᱾ ᱟᱯᱮ ᱛᱷᱚᱲᱟ ᱜᱟᱱ ᱱᱚᱣᱟ ᱭᱳᱡᱽᱱᱟ ᱠᱚ ᱨᱮᱭᱟᱜ ᱤᱭᱟᱹ ᱦᱟᱛᱟᱣ ᱯᱮ, ᱱᱚᱣᱟ ᱜᱚᱲᱚ ᱦᱟᱛᱟᱣ ᱯᱮ, ᱛᱟᱠᱤ ᱟᱯᱮᱭᱟᱜ ᱚᱲᱟᱜ ᱫᱩᱣᱟᱨ ᱥᱩᱫᱷᱟᱨᱚᱜ ᱢᱟ᱾ ᱵᱟᱠᱷᱟᱡ ᱟᱹᱰᱤ ᱢᱩᱥᱠᱤᱞᱚᱜᱼᱟ ᱯᱮ ᱦᱤᱡᱩᱜ ᱥᱚᱢᱚᱭ ᱨᱮ, ᱥᱟᱱᱟᱢ ᱠᱚ ᱥᱚᱢᱟᱡᱽ ᱢᱩᱥᱠᱤᱞ ᱨᱮ ᱯᱟᱲᱟᱜᱼᱟ᱾ ᱛᱮᱦᱮᱧ ᱟᱵᱚᱣᱟᱜ ᱥᱚᱨᱠᱟᱨ ᱢᱮᱱᱟᱜ ᱛᱮ ᱦᱟᱲᱟᱢ ᱵᱩᱲᱦᱤ ᱠᱚ ᱯᱮᱱᱥᱚᱱ ᱠᱚ ᱧᱟᱢ ᱮᱫᱟ, ᱨᱟᱺᱰᱤ ᱜᱚᱜᱚ ᱦᱚᱲ ᱯᱚᱭᱥᱟ ᱠᱚ ᱧᱟᱢ ᱮᱫᱟ, ᱵᱤᱠᱞᱟᱝ ᱠᱚ ᱯᱚᱭᱥᱟ ᱠᱚ ᱧᱟᱢ ᱮᱫᱟ, 10 ᱴᱟᱠᱟ ᱛᱮ ᱫᱷᱩᱛᱤ ᱥᱟᱹᱲᱤ ᱵᱚᱪᱷᱚᱨ ᱨᱮ ᱵᱟᱨ ᱫᱷᱟᱣ ᱯᱮ ᱧᱟᱢ ᱮᱫᱟ᱾ ᱟᱨᱦᱚᱸ ᱮᱴᱟᱜ ᱥᱚᱨᱠᱟᱨᱮ ᱦᱮᱡ ᱞᱮᱱᱠᱷᱟᱱ ᱢᱤᱫᱴᱟᱝ ᱦᱚᱸ ᱯᱮ ᱧᱟᱢᱟ ᱥᱮ ᱵᱟᱯᱮ ᱧᱟᱢᱟ, ᱵᱟᱵᱚᱱ ᱢᱮᱱ ᱫᱟᱲᱮᱭᱟᱜᱼᱟ᱾ आज शिक्षा को लेकर हम लोग रोज नए योजनाओं के साथ जमीन पे उतार रहे हैं। आज मॉडल स्कूल हम बना रहे हैं, जो प्राइवेट स्कूल के तर्ज पर काम करेगा। आज लड़का लड़कियों के लिए बेहतर शिक्षा, उच्च शिक्षा के लिए आर्थिक सहायता राज्य सरकार दे रही है। इंजीनियर, डॉक्टर, वकील बनने के लिए उसका पूरा खर्चा राज्य सरकार उठा रही है। और आप सब लोगों को इंजीनियर, डॉक्टर के साथ उससे भी ऊंचा पढ़ाई करना है, विदेश में अगर आपका पढ़ाई पढ़ना है तो उसका भी खर्चा हम दे रहे हैं। आदिवासी, दलित, पिछड़ा, अल्पसंख्यक बच्चा, आज देश में पहली बार कोई ऐसा सरकार है जहां आदिवासी, दलित, पिछड़ा, अल्पसंख्यक बच्चा को विदेश में पढ़ाने के लिए पूरा खर्चा देता है। अभी तक 50 बच्चा मेरा विदेश में जाकर के पढ़ा है। अभी इस साल 23-25 बच्चा को भेजे, जिसमें चार अल्पसंख्यक बच्चा है। पिछला बार चार अल्पसंख्यक बच्चा को भेजा था। आज कहीं ना कहीं ये वही आदमी सोचेगा जो आदमी आपको आगे बढ़ने का रास्ता देता है। क्या नेता का ही बेटा लोग सब पढ़ेगा क्या? हमारा आदिवासी दलित पिछड़ा का बच्चा नहीं पढ़ेगा क्या? आज देश का इतिहास निकाल लीजिए, देश का बड़ा बड़ा नेता का बेटा लोग सब विदेश में पढ़ रहा है, खुद भी विदेश में पढ़ा और अपना बेटा लोग को भी विदेश में पढ़ा रहा है और यहां नेतागिरी करके बेवकूफ बनाता है लोगों को। लेकिन आज हमने ये योजना बनाया कि आज हमारा आदिवासी, दलित, पिछड़ा, अल्पसंख्यक का बच्चा भी उन स्कूलों में पढ़ेगा जिस ब्रिटिश हुकूमत के लोगों ने झारखंड राज्य पर कब्जा किया, भारत देश पर कब्जा किया, सिद्धू कान्हू का हत्या किया। जिस सिद्धू कान्हू की हत्या हुई, आज उन्हीं स्कूलों में जाकर के हमारा आदिवासी दलित का बच्चा उनके साथ खड़ा होकर पढ़ रहा है। आज इसीलिए आप सब लोग इन योजनाओं का लाभ लें। ᱟᱹᱰᱤ ᱟᱹᱰᱤ ᱥᱟᱨᱦᱟᱣ ᱟᱯᱮ ᱠᱚ᱾ ᱱᱤᱭᱟᱹ ᱵᱟᱨ ᱛᱷᱚᱲᱟ ᱜᱟᱱ ᱠᱷᱮᱛ ᱵᱟᱹᱫᱽ ᱨᱮᱭᱟᱜ ᱠᱷᱩᱥᱤ ᱦᱚᱸᱧ ᱧᱮᱞ ᱮᱫᱟ, ᱞᱮᱠᱤᱱ ᱱᱚᱣᱟ ᱠᱚ ᱥᱟᱶ ᱥᱟᱶᱛᱮ ᱚᱞᱚᱜ ᱯᱟᱲᱦᱟᱜ, ᱥᱚᱨᱳᱡᱽᱜᱟᱨ, ᱱᱚᱠᱨᱤ ᱪᱟᱹᱠᱨᱤ ᱨᱮ, ᱚᱱᱟ ᱠᱚᱦᱚᱸ ᱠᱟᱹᱢᱤ ᱨᱮ ᱟᱯᱮ ᱥᱮᱞᱮᱫᱚᱜ ᱯᱮ᱾ ᱱᱚᱠᱨᱤ ᱠᱚᱨᱮ ᱟᱭᱢᱟ ᱵᱷᱮᱠᱮᱱᱥᱤ ᱩᱰᱩᱠᱚᱜ ᱠᱟᱱᱟ, ᱩᱰᱩᱠ ᱟᱠᱟᱱᱟ, ᱟᱨᱦᱚᱸ ᱩᱰᱩᱠᱚᱜᱼᱟ᱾ ᱚᱱᱟᱨᱮ ᱚᱞ ᱯᱟᱲᱦᱟᱣ ᱜᱤᱫᱟᱹᱨ ᱠᱚ ᱥᱮᱱᱚᱜ ᱢᱟ᱾ ᱛᱮᱭᱟᱨᱤ ᱞᱟᱹᱜᱤᱫ ᱦᱚᱸ ᱥᱚᱨᱠᱟᱨ ᱟᱯᱮ ᱜᱚᱲᱚ ᱟᱯᱮᱭᱟ᱾ इसीलिए आप सब लोग, चूंकि हमको जो बताया जा रहा है कि अभी शायद मौसम खराब होने जा रहा है, रास्ता में खराब हो गया है, इसलिए हम अपनी वाणी को यहीं समाप्त करेंगे। आज की इस कुंवरपुर पंचायत में सरकार के इस कार्यक्रम में आने के लिए हम सभी ग्रामीणों को बहुत बहुत आभार प्रकट करते हुए अपनी बातों को यहीं समाप्त करते हैं। बहुत बहुत धन्यवाद, सबको जोहार। ᱫᱤᱥᱚᱢ ᱫᱩᱱᱤᱭᱟᱹ ᱨᱮᱭᱟᱜ ᱠᱷᱚᱵᱚᱨ ᱥᱟᱱᱛᱟᱲᱤ ᱛᱮ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱥᱟᱨᱱᱟ ᱠᱷᱚᱵᱚᱨ᱾ ᱥᱟᱵᱥᱠᱨᱟᱭᱤᱵ ᱞᱮᱠᱷᱟᱱ ᱠᱟᱹᱣᱰᱤ ᱫᱚ ᱵᱟᱝ ᱞᱟᱜᱟᱜᱼᱟ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱟᱯᱮ ᱠᱚ ᱛᱟᱞᱟᱨᱮ ᱥᱟᱨᱱᱟ ᱠᱷᱚᱵᱚᱨ᱾